ᱟᱪᱪᱷᱟ ᱜᱩᱨᱩ ᱵᱟᱵᱟ, ᱱᱩᱱᱟᱹᱜ ᱠᱟᱨᱛᱤᱠ ᱯᱩᱡᱟᱹ ᱨᱮᱱᱟᱜ ᱵᱟᱨᱵᱟᱨᱚᱱ ᱛᱟᱵᱚ ᱥᱚᱢᱟᱡᱽ ᱨᱮ ᱦᱩᱭ ᱪᱟᱞᱟᱜ ᱠᱟᱱᱟ ᱥᱮ ᱪᱷᱩᱲᱭᱟᱹᱣ ᱪᱟᱞᱟᱜ ᱠᱟᱱᱟ, ᱱᱤᱭᱟᱹ ᱤᱫᱤ ᱠᱟᱛᱮ ᱴᱮᱠᱟᱣ ᱫᱟᱨᱟᱢ ᱥᱮ ᱚᱠᱟ ᱞᱮᱠᱟ ᱠᱟᱹᱢᱤ ᱦᱚᱨᱟ ᱟᱯᱱᱟᱨ ᱜᱟᱱᱚᱜᱼᱟ? ᱥᱟᱹᱨᱤ ᱫᱷᱚᱨᱚᱢ ᱨᱮᱱᱟᱜ ᱠᱟᱛᱷᱟ, ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ, ᱱᱚᱣᱟ ᱨᱮᱱᱟᱜ ᱯᱩᱛᱷᱤ ᱡᱚᱢᱥᱤᱢ ᱵᱤᱱᱛᱤ ᱚᱲᱟᱜ ᱨᱮ, ᱡᱚᱛᱚᱢ ᱚᱲᱟᱜ ᱨᱮ ᱫᱚᱦᱚ ᱫᱚᱨᱠᱟᱨᱚᱜ ᱠᱟᱱᱟ᱾ ᱢᱮᱱᱠᱷᱟᱱ ᱟᱵᱚ ᱚᱲᱟᱜ ᱚᱲᱟᱜ ᱫᱚ ᱦᱚᱲ ᱠᱟᱱᱟ ᱵᱚᱱ, ᱥᱟᱹᱨᱤ ᱫᱷᱚᱨᱚᱢ ᱵᱚᱱ ᱞᱟᱹᱭ ᱮᱫᱟ, ᱥᱟᱹᱨᱤ ᱫᱷᱚᱨᱚᱢ ᱵᱚᱱ ᱯᱟᱞᱟᱣ ᱮᱫᱟ, ᱢᱮᱱᱠᱷᱟᱱ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱟᱵᱚ ᱚᱲᱟᱜ ᱨᱮ ᱵᱟᱹᱱᱩᱜ ᱛᱟᱵᱚᱱᱟ᱾ ᱱᱤᱛᱚᱜ ᱱᱚᱣᱟ ᱟᱵᱚ ᱥᱟᱹᱨᱤ ᱨᱮᱱᱟᱜ ᱫᱷᱚᱨᱚᱢ ᱜᱨᱚᱱᱛᱷᱚ ᱡᱩᱫᱤ ᱚᱲᱟᱜ ᱨᱮ ᱛᱟᱦᱮᱱ ᱛᱟᱵᱚᱱᱟ, ᱡᱩᱫᱤ ᱚᱱᱟ ᱵᱮᱯᱟᱨ ᱵᱚᱱ ᱯᱟᱲᱦᱟᱣ ᱠᱮᱭᱟ, ᱵᱟᱲᱟᱭᱟᱵᱚᱱ, ᱛᱟᱦᱚᱞᱮ ᱠᱷᱟᱱ ᱱᱚᱣᱟ ᱨᱮᱱᱟᱜ ᱵᱷᱤᱛᱨᱤ ᱠᱷᱚᱱᱟᱜ ᱜᱮ ᱢᱤᱫᱴᱟᱝ ᱜᱚᱱᱚ ᱪᱮᱛᱚᱱᱟ ᱚᱲᱟᱜ ᱠᱷᱚᱱᱟᱜ, ᱚᱲᱟᱜ ᱥᱚᱝᱥᱟᱨ ᱠᱷᱚᱱᱟᱜ ᱜᱮ ᱛᱮᱭᱟᱨᱚᱜᱼᱟ᱾ ᱢᱤᱫᱴᱟᱝ ᱠᱟᱛᱷᱟ ᱠᱚ ᱞᱟᱹᱭᱟᱠᱚ ᱡᱮ ᱪᱮᱨᱤᱴᱤ ᱵᱤᱜᱤᱱᱥ ᱮᱴ ᱦᱳᱢ, ᱡᱮ ᱚᱲᱟᱜ ᱠᱷᱚᱱᱟᱜ ᱜᱮ ᱟᱵᱚ ᱫᱚ ᱱᱚᱣᱟ ᱫᱷᱟᱹᱨᱛᱤ ᱨᱮᱱᱟᱜ ᱡᱮ ᱥᱤᱥᱤᱨᱡᱚᱱ ᱨᱮᱱᱟᱜ ᱱᱚᱣᱟ ᱱᱟᱯᱟᱭ ᱠᱟᱛᱷᱟ ᱫᱚ ᱚᱲᱟᱜ ᱵᱷᱤᱛᱨᱤ ᱠᱷᱚᱱ ᱜᱮ ᱥᱤᱨᱡᱚᱱᱚᱜᱼᱟ᱾ ᱠᱟᱹᱛᱤ ᱵᱚᱸᱜᱟ ᱦᱚᱭ ᱠᱚ ᱚᱲᱟᱜ ᱨᱮᱠᱚ ᱜᱤᱰᱤ ᱦᱚᱴᱚ ᱵᱚᱱᱟ, ᱱᱚᱣᱟ ᱟᱵᱚ ᱪᱤᱠᱟᱹᱭᱮᱭᱟᱵᱚᱱ? ᱠᱟᱹᱛᱤ ᱵᱚᱸᱜᱟ ᱡᱟᱦᱟᱸᱭ ᱠᱚ ᱜᱤᱰᱤ ᱦᱚᱴᱚ ᱟᱠᱟᱱ ᱫᱚ, ᱱᱩᱭ ᱫᱚ ᱜᱟᱯᱟ ᱧᱤᱫᱟᱹ ᱠᱚ ᱜᱤᱰᱤ ᱦᱚᱴᱚ ᱠᱟᱠᱚᱣᱟ, ᱜᱟᱯᱟ ᱥᱮᱛᱟᱜ ᱱᱩᱭ ᱫᱚ ᱥᱟᱵ ᱠᱟᱛᱮ ᱜᱷᱟᱴ ᱨᱮ ᱤᱫᱤ ᱠᱟᱛᱮ ᱫᱚᱲᱚᱢ ᱫᱩᱲᱩᱵ ᱦᱚᱴᱚ ᱠᱟᱭ ᱦᱩᱭᱩᱜᱼᱟ᱾ ᱪᱮᱫ ᱦᱚᱸ ᱵᱟᱝ ᱦᱩᱭᱩᱜᱼᱟ, ᱫᱩᱲᱩᱵ ᱠᱟᱛᱮ ᱟᱵᱚ ᱛᱤ ᱡᱟᱸᱜᱟ ᱟᱹᱨᱩᱵ ᱠᱟᱛᱮ ᱚᱲᱟᱜ ᱦᱤᱡᱩᱜ᱾ ᱡᱚᱦᱟᱨ ᱥᱟᱱᱛᱟᱲ ᱴᱩᱰᱮ ᱨᱮ ᱛᱮᱦᱮᱧ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱧᱩᱛᱩᱢ ᱞᱟᱹᱭ ᱨᱮᱱᱟᱜ ᱠᱳᱱᱳ ᱞᱟᱹᱠᱛᱤ ᱵᱟᱹᱱᱩᱜᱼᱟ, ᱧᱩᱛᱩᱢ ᱫᱚ ᱠᱟᱹᱢᱤ ᱨᱮᱜᱮ ᱵᱚᱱ ᱨᱩᱢᱮ ᱠᱟᱱᱟ᱾ ᱵᱷᱟᱨᱚᱛ ᱡᱟᱠᱟᱛ ᱴᱳᱴᱟᱞ ᱜᱮ ᱥᱟᱹᱨᱤ ᱫᱷᱚᱨᱚᱢ ᱤᱫᱤ ᱠᱟᱛᱮ ᱠᱟᱹᱢᱤ ᱟᱠᱟᱱ ᱛᱟᱵᱚᱱᱟᱭ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱨᱩᱯ ᱮᱢ ᱟᱠᱟᱫ ᱛᱟᱵᱚᱱᱟᱭ᱾ ᱱᱤᱛ ᱫᱚ ᱟᱹᱰᱤ ᱢᱤᱫᱴᱮᱱ ᱫᱟᱢᱟᱱ ᱠᱩᱠᱞᱤ ᱛᱮᱧ ᱥᱮᱴᱮᱨ ᱟᱠᱟᱱᱟ, ᱡᱟᱦᱟᱸ ᱫᱚ ᱥᱟᱱᱛᱟᱲ ᱠᱚ ᱱᱤᱛ ᱫᱚ ᱪᱷᱟᱹᱛᱤᱠ ᱠᱚ ᱥᱟᱞᱟᱜ ᱜᱮᱵᱚᱱ ᱵᱚᱸᱜᱟ ᱵᱩᱨᱩᱜ ᱠᱟᱱᱟ᱾ ᱟᱨ ᱱᱚᱝᱠᱟ ᱵᱟᱝᱢᱟ ᱵᱟᱰᱟᱭᱚᱜ ᱠᱟᱱᱟ, ᱱᱤᱛ ᱫᱚ ᱠᱟᱨᱛᱤᱠ ᱵᱚᱸᱜᱟ ᱵᱩᱨᱩ, ᱠᱟᱨᱛᱤᱠ ᱯᱩᱡᱟᱹ ᱵᱚᱸᱜᱟ ᱵᱩᱨᱩ, ᱡᱟᱦᱟᱸ ᱫᱚ ᱥᱟᱱᱛᱟᱲ ᱠᱚᱦᱚᱸ ᱱᱤᱛ ᱫᱚ ᱚᱲᱟᱜ ᱨᱮᱠᱚ ᱜᱤᱰᱤᱭᱟ ᱠᱟᱱᱟ ᱠᱟᱨᱛᱤᱠ ᱵᱚᱸᱜᱟ ᱤᱫᱤ ᱠᱟᱛᱮ᱾ ᱚᱱᱟ ᱤᱫᱤ ᱠᱟᱛᱮ ᱜᱮ ᱢᱤᱫ ᱵᱟᱨ ᱠᱟᱛᱷᱟ ᱠᱩᱠᱞᱤ ᱨᱚᱯᱚᱲ ᱦᱩᱭᱩᱜᱼᱟ ᱠᱷᱟᱡ᱾ ᱯᱳᱭᱞᱳ ᱨᱮ ᱡᱚᱦᱟᱨ ᱜᱩᱨᱩ ᱵᱟᱵᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱫᱚ ᱢᱤᱫᱴᱮᱱ ᱠᱩᱠᱞᱤ ᱱᱚᱝᱠᱟ ᱛᱤᱸᱜᱩᱱ ᱠᱟᱱᱟ, ᱥᱟᱱᱛᱟᱲ ᱥᱚᱢᱟᱡᱽ ᱨᱮ ᱵᱟᱝᱢᱟ ᱦᱤᱱᱫᱩ ᱥᱚᱢᱟᱡᱽ ᱨᱮ, ᱦᱤᱱᱫᱩ ᱫᱷᱚᱨᱚᱢ ᱨᱮ ᱱᱚᱝᱠᱟ ᱢᱮᱱᱟᱜᱼᱟ, ᱠᱟᱨᱛᱤᱠ ᱵᱚᱸᱜᱟ ᱜᱤᱰᱤ ᱞᱮᱠᱷᱟᱱ ᱵᱟᱝᱢᱟ ᱠᱚᱲᱟ ᱜᱤᱫᱽᱨᱟᱹ ᱱᱚᱝᱠᱟ ᱠᱚ ᱥᱮ ᱯᱩᱛᱨᱚ ᱥᱚᱱᱛᱟᱱ ᱠᱚ ᱞᱟᱵᱷᱚᱜᱼᱟ ᱱᱚᱝᱠᱟ᱾ ᱛᱮᱦᱮᱧ ᱥᱟᱱᱛᱟᱲ ᱥᱚᱢᱟᱡᱽ ᱨᱮ ᱡᱩᱫᱤ ᱱᱤᱭᱟᱹ ᱠᱚ ᱵᱮᱥᱤ ᱪᱚᱞ ᱠᱟᱱᱟ, ᱫᱤᱥᱚᱜ ᱠᱟᱱᱟ, ᱟᱨ ᱱᱤᱭᱟᱹ ᱤᱫᱤ ᱠᱟᱛᱮ ᱪᱮᱫ ᱞᱮᱠᱟ ᱩᱭᱦᱟᱹᱨ ᱵᱷᱟᱵᱽᱱᱟ ᱛᱟᱢ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱦᱚᱯᱚᱱ ᱫᱚ, ᱦᱚᱲ ᱦᱚᱯᱚᱱ ᱫᱚ, ᱡᱟᱦᱟᱸᱭ ᱫᱚ ᱥᱟᱹᱨᱤ ᱫᱷᱚᱨᱚᱢ ᱵᱮᱲᱦᱟᱭ ᱛᱮ ᱟᱵᱚ ᱡᱤᱭᱚᱱ ᱱᱟᱫᱟ ᱛᱟᱵᱚᱱ, ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ ᱡᱚᱢᱥᱤᱢ ᱵᱤᱱᱛᱤ ᱵᱮᱲᱦᱟᱭ ᱛᱮ ᱟᱵᱚᱣᱟᱜ ᱫᱚ ᱥᱚᱢᱟᱡᱽ ᱵᱮᱵᱚᱥᱛᱷᱟ ᱛᱟᱵᱚᱱ, ᱟᱵᱚᱣᱟᱜ ᱥᱚᱢᱟᱡᱽ ᱨᱮ ᱡᱟᱦᱟᱸ ᱵᱚᱸᱜᱟ ᱵᱩᱨᱩ ᱞᱮᱥᱟᱲᱦᱮᱫ ᱛᱮ ᱵᱟᱧᱪᱟᱣ ᱢᱮᱱᱟᱜ ᱵᱚᱱ ᱫᱚ, ᱚᱱᱟᱨᱮ ᱢᱩᱨᱛᱤ ᱯᱩᱡᱟᱹ ᱨᱮᱱᱟᱜ ᱠᱳᱱᱳ ᱴᱷᱟᱶ ᱵᱟᱹᱱᱩᱜᱼᱟᱱ᱾ ᱠᱟᱨᱛᱤᱠ ᱵᱚᱸᱜᱟ ᱫᱚ ᱟᱵᱚ ᱥᱟᱱᱛᱟᱲ ᱡᱟᱹᱛᱤ ᱨᱮᱱ ᱱᱚᱝᱠᱟ ᱢᱩᱨᱛᱤ ᱨᱮᱫᱚ ᱥᱮ ᱯᱩᱛᱨᱚ ᱥᱚᱱᱛᱟᱱ ᱥᱮ ᱠᱚᱲᱟ ᱜᱤᱫᱽᱨᱟᱹ ᱦᱩᱭᱩᱜ ᱞᱟᱹᱜᱤᱫ ᱛᱮ ᱵᱮᱵᱚᱥᱛᱷᱟ ᱨᱮᱫᱚ ᱵᱟᱹᱱᱩᱭᱟ᱾ ᱟᱵᱚ ᱦᱚᱲ ᱦᱚᱯᱚᱱ ᱫᱚ ᱟᱵᱚ ᱫᱤᱥᱚᱢ ᱵᱚᱸᱜᱟ ᱢᱮᱱᱟᱜ ᱠᱚ ᱛᱟᱵᱚᱱᱟ, ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱱᱩᱠᱩ ᱢᱮᱱᱟᱜ ᱠᱚᱣᱟ᱾ ᱟᱵᱚ ᱚᱲᱟᱜ ᱵᱷᱤᱛᱟᱹᱨ ᱨᱮᱱ ᱟᱯᱱᱟᱨ ᱟᱹᱯᱤᱱ ᱠᱷᱚᱸᱰ ᱵᱚᱸᱜᱟ ᱢᱮᱱᱟᱜ ᱠᱚᱣᱟ᱾ ᱟᱵᱚ ᱟᱵᱜᱮ ᱵᱚᱸᱜᱟ ᱢᱮᱱᱟᱜ ᱠᱚᱣᱟ, ᱡᱚᱢᱥᱤᱢ ᱵᱚᱸᱜᱟ ᱢᱮᱱᱟᱜ ᱠᱚᱣᱟ, ᱟᱨ ᱟᱵᱚᱨᱮᱱ ᱜᱚᱡ ᱜᱩᱨ ᱟᱠᱟᱱ ᱟᱵᱚᱨᱮᱱ ᱦᱟᱯᱲᱟᱢ ᱠᱚ ᱢᱮᱱᱟᱜ ᱠᱚᱣᱟ᱾ ᱦᱟᱯᱲᱟᱢ ᱠᱚ ᱵᱚᱸᱜᱟ ᱵᱩᱨᱩ ᱨᱩᱯ ᱨᱮ ᱵᱟᱵᱟ ᱡᱟᱦᱟᱸᱭ ᱛᱮᱦᱮᱧ ᱫᱚ ᱢᱮᱱᱟᱭ, ᱜᱟᱯᱟ ᱜᱚᱡ ᱜᱩᱨ ᱞᱮᱱᱠᱷᱟᱱ ᱫᱚᱭ ᱩᱱᱤ ᱫᱚ ᱵᱚᱸᱜᱟᱜᱼᱟᱭ᱾ ᱱᱚᱜᱼᱚ ᱱᱟ ᱵᱮᱲᱦᱟᱭ ᱨᱮᱜᱮ ᱟᱵᱚ ᱫᱚ ᱦᱚᱱ ᱦᱚᱯᱚᱱ ᱟᱨ ᱫᱷᱟᱹᱨᱛᱤ ᱯᱩᱨᱤ ᱨᱮ ᱥᱟᱱᱟᱢ ᱵᱚᱱ ᱱᱩᱱᱫᱤᱱ ᱵᱚᱱ ᱧᱟᱢ ᱟᱹᱜᱩᱭᱮᱫ ᱠᱚᱣᱟ, ᱱᱤᱛᱚᱜ ᱵᱚᱱ ᱧᱟᱢ ᱠᱚᱜᱮᱭᱟ᱾ ᱟᱫᱚ ᱚᱱᱟ ᱨᱮ ᱠᱚ ᱢᱤᱫᱴᱟᱝ ᱠᱟᱨᱛᱤᱠ ᱵᱚᱸᱜᱟ ᱟᱵᱚᱭ ᱜᱤᱰᱤ ᱦᱚᱴᱚ ᱟᱫ ᱵᱚᱱᱟ, ᱟᱨ ᱱᱚᱣᱟ ᱟᱵᱚ ᱩᱱᱤ ᱠᱟᱨᱛᱤᱠ ᱵᱚᱸᱜᱟ ᱵᱚᱱ ᱵᱚᱸᱜᱟ ᱞᱮᱠᱷᱟᱱ ᱜᱮ ᱟᱵᱚ ᱦᱚᱱ ᱦᱚᱯᱚᱱ ᱵᱚᱱ ᱧᱟᱢ ᱡᱚᱝᱟ᱾ ᱱᱚᱣᱟ ᱫᱚ ᱟᱵᱚ ᱥᱟᱱᱛᱟᱲ ᱡᱟᱹᱛᱤ ᱢᱤᱫᱴᱟᱝ ᱰᱩᱵᱩᱡ ᱨᱮᱱᱟᱜ, ᱟᱵᱚ ᱟᱯᱱᱟᱨ ᱫᱷᱚᱨᱚᱢ ᱠᱷᱚᱱᱟᱜ, ᱥᱤᱥᱴᱮᱢ ᱠᱷᱚᱱᱟᱜ ᱚᱪᱚᱜᱚᱜ ᱨᱮᱱᱟᱜ ᱱᱚᱣᱟ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ᱾ ᱱᱚᱣᱟ ᱫᱚ ᱟᱵᱚ ᱵᱟᱵᱚᱱ ᱵᱟᱛᱟᱣᱟ᱾ ᱱᱚᱣᱟ ᱠᱟᱛᱷᱟ ᱫᱚ ᱟᱵᱚ ᱴᱷᱮᱱ ᱫᱚ, ᱩᱱᱠᱩ ᱫᱚ ᱩᱱᱠᱩ ᱞᱮᱠᱟ, ᱟᱵᱚ ᱫᱚ ᱟᱵᱚ ᱞᱮᱠᱟ᱾ ᱦᱤᱱᱫᱩ ᱫᱷᱚᱨᱚᱢ ᱨᱮᱱᱟᱜ ᱠᱳᱱᱳ ᱥᱤᱥᱴᱮᱢ ᱟᱵᱚ ᱛᱟᱞᱟᱨᱮ ᱵᱟᱝ ᱪᱟᱞᱟᱜᱼᱟ᱾ ᱟᱵᱚ ᱫᱚ ᱱᱚᱝᱠᱟ ᱫᱷᱟᱹᱨᱛᱤ ᱨᱮᱱ ᱯᱩᱡᱟᱹᱨᱤ ᱠᱟᱱᱟ ᱵᱚᱱ᱾ ᱟᱵᱚ ᱫᱟᱨᱮ ᱱᱟᱹᱲᱤ ᱵᱚᱸᱜᱟ ᱨᱩᱯ ᱨᱮ ᱢᱮᱱᱟᱜ ᱠᱚᱣᱟ, ᱵᱤᱨ ᱵᱩᱨᱩ ᱵᱚᱸᱜᱟ ᱨᱩᱯ ᱨᱮ ᱢᱮᱱᱟᱜ, ᱱᱩᱠᱩ ᱵᱚᱱ ᱫᱮᱵᱟ ᱥᱮᱵᱟ ᱠᱚᱣᱟ᱾ ᱟᱨ ᱱᱚᱣᱟ ᱨᱮᱜᱮ ᱦᱩᱭᱩᱜ ᱠᱟᱱᱟ, ᱚᱱᱟᱨᱮ ᱠᱟᱨᱛᱤᱠ ᱵᱚᱸᱜᱟ ᱟᱵᱚ ᱵᱟᱵᱚᱱ ᱵᱟᱛᱟᱣᱟ᱾ ᱠᱟᱨᱛᱤᱠ ᱵᱚᱸᱜᱟ ᱦᱚᱭ ᱠᱚ ᱚᱲᱟᱜ ᱨᱮᱠᱚ ᱜᱤᱰᱤ ᱦᱚᱴᱚᱣᱟᱫ ᱵᱚᱱᱟ, ᱱᱚᱣᱟ ᱟᱵᱚ ᱪᱤᱠᱟᱹᱭᱮᱭᱟᱵᱚᱱ ᱛᱟᱦᱚᱞᱮ? ᱟᱵᱚ ᱫᱚ ᱟᱞᱚᱯᱮ ᱵᱚᱸᱜᱟᱭ ᱛᱟᱵᱚᱱᱟ᱾ ᱱᱚᱣᱟ ᱠᱟᱨᱛᱤᱠ ᱵᱚᱸᱜᱟ ᱚᱲᱟᱜ ᱚᱪᱚᱜ ᱠᱟᱛᱮ ᱡᱟᱦᱟᱸ ᱠᱚ ᱜᱤᱰᱤ ᱦᱚᱴᱚ ᱠᱟᱫᱮᱭᱟ, ᱱᱩᱠᱩ ᱚᱲᱟᱜ ᱨᱮ ᱡᱚᱢ ᱨᱮᱱᱟᱜ ᱫᱷᱟᱱᱫᱟ ᱢᱮᱱᱟᱜ ᱛᱟᱠᱚᱣᱟ, ᱡᱮ ᱱᱩᱭᱮ ᱡᱚᱢ ᱦᱚᱪᱚ ᱠᱚᱣᱟ᱾ ᱟᱨ ᱱᱩᱠᱩ ᱫᱚᱠᱚ ᱦᱤᱱᱫᱩᱠᱚᱨᱚᱱ ᱨᱮᱱᱟᱜ ᱢᱤᱫᱴᱟᱝ ᱟᱵᱚ ᱪᱚᱨᱚᱢ ᱯᱚᱨᱤᱱᱚᱛᱤ ᱨᱮᱠᱚ ᱥᱟᱢᱵᱟᱣᱮᱫ ᱵᱚᱱᱟ᱾ ᱛᱟᱦᱚᱞᱮ ᱩᱱᱤ ᱠᱟᱨᱛᱤᱠ ᱵᱚᱸᱜᱟ ᱡᱟᱦᱟᱸᱭ ᱠᱚ ᱜᱤᱰᱤ ᱦᱚᱴᱚ ᱟᱠᱟᱱ ᱫᱚ, ᱱᱩᱭ ᱫᱚ ᱜᱟᱯᱟ ᱧᱤᱫᱟᱹ ᱠᱚ ᱜᱤᱰᱤ ᱦᱚᱴᱚ ᱠᱟᱠᱚᱣᱟ, ᱜᱟᱯᱟ ᱥᱮᱛᱟᱜ ᱱᱩᱭ ᱫᱚ ᱥᱟᱵ ᱠᱟᱛᱮ ᱜᱷᱟᱴ ᱨᱮ ᱤᱫᱤ ᱠᱟᱛᱮ ᱫᱚᱲᱚᱢ ᱫᱩᱲᱩᱵ ᱦᱚᱴᱚ ᱠᱟᱭ ᱦᱩᱭᱩᱜᱼᱟ᱾ ᱪᱮᱫ ᱦᱚᱸ ᱵᱟᱝ ᱦᱩᱭᱩᱜᱼᱟ, ᱫᱩᱲᱩᱵ ᱠᱟᱛᱮ ᱟᱵᱚ ᱛᱤ ᱡᱟᱸᱜᱟ ᱟᱹᱨᱩᱵ ᱠᱟᱛᱮ ᱚᱲᱟᱜ ᱦᱤᱡᱩᱜ ᱢᱮ᱾ ᱛᱟᱦᱚᱞᱮ ᱱᱚᱝᱠᱟ ᱞᱮᱠᱟᱛᱮ ᱟᱵᱚ ᱛᱮᱦᱮᱧ ᱠᱟᱨᱛᱤᱠ ᱵᱚᱱ ᱵᱚᱸᱜᱟ ᱠᱚᱣᱟ, ᱜᱟᱯᱟ ᱟᱨᱦᱚᱸ ᱠᱟᱹᱞᱤ ᱵᱚᱱ ᱵᱚᱸᱜᱟᱭᱟ, ᱢᱮᱭᱟᱝ ᱫᱩᱨᱜᱟᱹ ᱵᱚᱱ ᱵᱚᱸᱜᱟᱭᱟ, ᱛᱟᱨᱯᱚᱨᱮ ᱟᱨᱦᱚᱸ ᱪᱮᱫ ᱠᱚᱪᱚ ᱵᱚᱱ ᱵᱚᱸᱜᱟᱭᱟ᱾ ᱚᱱᱟ ᱛᱮᱫᱚ ᱚᱱᱟ ᱥᱤᱥᱴᱮᱢ ᱨᱮᱫᱚ ᱟᱵᱚᱣᱟᱜ ᱫᱚ ᱵᱟᱝ ᱴᱷᱤᱠ ᱠᱟᱱᱟ᱾ ᱟᱨ ᱱᱚᱜᱼᱚᱭ ᱡᱮ ᱠᱟᱨᱛᱤᱠ ᱵᱚᱸᱜᱟ ᱧᱩᱛᱩᱢ ᱛᱮ ᱠᱟᱨᱛᱤᱠ ᱠᱚ ᱵᱚᱸᱜᱟᱭᱮᱫ ᱠᱚᱫᱚ, ᱱᱚᱝᱠᱟ ᱦᱚᱸ ᱧᱮᱞ ᱟᱠᱟᱱᱟ, ᱟᱵᱚ ᱦᱚᱲ ᱜᱤᱫᱽᱨᱟᱹ ᱴᱷᱮᱱ ᱟᱹᱰᱤ ᱩᱛᱟᱹᱨ ᱵᱚᱸᱜᱟ ᱠᱟᱨᱛᱤᱠ ᱵᱚᱸᱜᱟ ᱠᱚ ᱤᱫᱤ ᱠᱮᱫ ᱠᱚᱣᱟ, ᱦᱚᱲ ᱦᱚᱸ ᱫᱚᱢᱮ ᱨᱟᱹᱥᱠᱟᱹ ᱛᱮ ᱴᱟᱢᱟᱠ ᱛᱩᱢᱫᱟᱜ ᱟᱛᱮᱫ ᱠᱟᱨᱛᱤᱠ ᱵᱚᱱ ᱟᱫᱮᱨᱮᱫ ᱠᱚᱣᱟ, ᱵᱚᱸᱜᱟ ᱵᱩᱨᱩᱭ ᱫᱟᱵᱚᱱ᱾ ᱟᱫᱚ ᱠᱟᱨᱛᱤᱠ ᱵᱚᱸᱜᱟ ᱵᱚᱸᱜᱟ ᱛᱮ ᱱᱤᱝᱠᱟᱹ ᱦᱚᱸ ᱧᱮᱞ ᱦᱩᱭᱱᱟ, ᱦᱚᱲ ᱛᱚ ᱵᱚᱸᱜᱟ ᱦᱟᱲᱟᱢ ᱪᱟᱵᱟᱭᱮᱱ ᱨᱮᱦᱚᱸ ᱠᱚ, ᱟᱫᱚ ᱠᱟᱨᱛᱤᱠ ᱫᱚ ᱵᱟᱭ ᱦᱮᱡ ᱞᱮᱱᱟ᱾ ᱢᱟᱱᱮ ᱜᱤᱫᱽᱨᱟᱹ ᱦᱚᱱ ᱦᱚᱯᱚᱱ ᱫᱚ ᱵᱟᱭ ᱦᱮᱡ ᱞᱮᱱᱟ᱾ ᱠᱟᱛᱷᱟ ᱦᱩᱭᱩᱜ ᱠᱟᱱᱟ, ᱟᱵᱚ ᱫᱚ ᱦᱚᱱ ᱦᱚᱯᱚᱱ ᱫᱚ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱫᱤᱥᱚᱢ ᱵᱚᱸᱜᱟ ᱞᱮᱥᱟᱲᱦᱮᱫ ᱛᱮ ᱟᱵᱚᱨᱮᱱ ᱜᱚᱲᱚᱢ ᱠᱚ ᱦᱤᱡᱩᱜᱼᱟ᱾ ᱜᱚᱲᱚᱢ ᱠᱚ ᱦᱤᱡᱩᱜᱼᱟ ᱢᱟᱱᱮ ᱦᱚᱲ ᱠᱚ ᱞᱟᱹᱭᱟ ᱡᱮ ᱱᱩᱭ ᱫᱚ ᱟᱢ ᱵᱟᱵᱟᱭ ᱦᱮᱡ ᱟᱠᱟᱱᱟ, ᱢᱟᱱᱮ ᱟᱡ ᱵᱟᱵᱟᱭ ᱵᱚᱸᱜᱟ ᱟᱠᱟᱱ ᱠᱷᱟᱱ ᱩᱱᱤ ᱦᱤᱡᱩᱜᱼᱟ᱾ ᱛᱟᱦᱞᱮ ᱩᱱᱠᱩ ᱟᱵᱚ ᱦᱟᱯᱲᱟᱢ ᱠᱚ ᱡᱩᱫᱤ ᱛᱟᱞᱟ ᱚᱲᱟᱜ ᱟᱥᱚᱱ ᱨᱮ ᱵᱚᱸᱜᱟ ᱵᱩᱨᱩ ᱠᱟᱛᱮ ᱵᱚᱱ ᱵᱟᱭ ᱞᱮᱠᱚ ᱠᱷᱟᱱ, ᱱᱩᱠᱩ ᱵᱚᱱ ᱵᱷᱟᱸᱰᱟᱱ ᱞᱮᱠᱚ ᱠᱷᱟᱱ, ᱟᱨ ᱱᱚᱣᱟ ᱛᱟᱞᱟᱨᱮ ᱩᱱᱠᱩ ᱜᱮ ᱢᱤᱫᱴᱟᱝ ᱚᱨᱥᱚᱝ ᱥᱚᱢᱟᱡᱽ ᱠᱚ ᱮᱢᱟ ᱠᱚ᱾ ᱟᱵᱚ ᱥᱟᱱᱛᱟᱲ ᱡᱟᱹᱛᱤ ᱢᱤᱫᱴᱟᱝ ᱚᱲᱟᱜ, ᱢᱤᱫᱴᱟᱝ ᱜᱷᱟᱨᱚᱸᱡᱽ ᱦᱚᱸ ᱵᱟᱹᱱᱩᱜᱼᱟ, ᱢᱤᱫᱴᱟᱝ ᱵᱚᱝᱥᱚ ᱦᱚᱸ ᱵᱟᱹᱱᱩᱜᱼᱟ ᱡᱮ ᱟᱵᱚ ᱫᱚ ᱵᱟᱹᱛᱤ ᱟᱹᱬᱤᱡ ᱟᱠᱟᱱᱟ᱾ ᱟᱵᱚ ᱫᱚ, ᱟᱵᱚ ᱥᱚᱢᱟᱡᱽ ᱫᱚ ᱴᱷᱤᱠ ᱜᱮ ᱡᱤᱭᱟᱹᱲ ᱢᱮᱱᱟᱜ ᱛᱟᱵᱚᱱᱟ᱾ ᱚᱱᱟ ᱞᱮᱠᱟᱛᱮ ᱠᱟᱨᱛᱤᱠ ᱵᱚᱸᱜᱟ ᱫᱚ ᱵᱟᱵᱚᱱ ᱵᱚᱸᱜᱟᱭᱟ᱾ ᱟᱨ ᱠᱟᱨᱛᱤᱠ ᱵᱚᱸᱜᱟ ᱛᱮ ᱵᱟᱵᱚᱱ ᱵᱚᱸᱜᱟᱜᱼᱟ, ᱟᱵᱚ ᱟᱵᱚᱣᱟᱜ ᱫᱷᱚᱨᱚᱢ ᱨᱮᱜᱮ ᱵᱚᱱ ᱛᱟᱦᱮᱱᱟ᱾ ᱟᱵᱚ ᱫᱷᱚᱨᱚᱢ ᱢᱩᱪᱟᱹᱫ ᱠᱷᱟᱱ ᱡᱟᱹᱛᱤ ᱵᱚᱱ ᱪᱟᱵᱟᱭᱮᱱᱟ, ᱱᱚᱜᱼᱚ ᱱᱚᱣᱟ ᱠᱟᱛᱷᱟ᱾ ᱱᱤᱛᱚᱜ ᱫᱚ ᱡᱟᱦᱟᱸ ᱫᱤᱥᱚᱜ ᱠᱟᱱᱟ, ᱵᱚᱸᱜᱟ ᱫᱚ ᱵᱟᱠᱚ ᱵᱚᱸᱜᱟ ᱟᱹᱜᱩᱭᱮᱫ ᱠᱚᱣᱟ, ᱠᱤᱱᱛᱩ ᱟᱵᱚ ᱥᱟᱱᱛᱟᱲ ᱥᱚᱢᱟᱡᱽ ᱨᱮ ᱡᱟᱦᱟᱸᱭ ᱯᱷᱟᱹᱪᱤ ᱜᱤᱫᱽᱨᱟᱹ ᱥᱮ ᱯᱟᱹᱴᱷᱩᱣᱟᱹ ᱜᱤᱫᱽᱨᱟᱹ ᱱᱚᱝᱠᱟ ᱜᱮ, ᱱᱚᱝᱠᱟ ᱠᱚ ᱚᱲᱟᱜ ᱨᱮ ᱡᱟᱦᱟᱸᱭ ᱠᱚ ᱥᱟᱢᱤ ᱥᱛᱨᱤ ᱦᱚᱭᱛᱳ ᱱᱮ ᱦᱟᱞᱮ ᱜᱮ ᱵᱟᱯᱞᱟ ᱦᱩᱭ ᱠᱟᱱ ᱛᱟᱹᱠᱤᱱᱟ, ᱦᱚᱭᱛᱳ 1 ᱵᱚᱪᱷᱚᱨ ᱟᱹᱣᱨᱤ ᱯᱟᱨᱚᱢᱚᱜ ᱨᱮᱦᱚᱸ ᱱᱚᱝᱠᱟ ᱢᱚᱡᱟ ᱠᱟᱛᱮ ᱥᱮ ᱢᱤᱫᱴᱮᱱ ᱱᱚᱝᱠᱟ ᱠᱚ ᱜᱤᱰᱤ ᱠᱟᱛᱮ ᱠᱟᱜᱚᱡᱽ ᱨᱮᱠᱚ ᱚᱞ ᱫᱟ᱾ ᱱᱩᱠᱩ ᱤᱫᱤ ᱠᱟᱛᱮ ᱪᱮᱫ ᱮᱢ ᱢᱮᱱᱟ? ᱡᱟᱦᱟᱸᱭ ᱠᱚ ᱟᱵᱚᱨᱮᱱ ᱯᱷᱚᱪᱠᱮ ᱱᱩᱠᱩ ᱯᱟᱹᱴᱷᱩᱣᱟᱹ ᱠᱚᱲᱟ ᱜᱤᱫᱽᱨᱟᱹ ᱠᱚ ᱱᱚᱝᱠᱟ ᱠᱟᱛᱮ, ᱧᱮᱞ ᱠᱟᱛᱮ ᱜᱟᱛᱮ ᱥᱟᱶ ᱯᱟᱱᱛᱮ ᱠᱟᱛᱮ ᱠᱚ ᱱᱚᱝᱠᱟ ᱠᱚ ᱜᱤᱰᱤ ᱫᱟ, ᱱᱩᱠᱩ ᱡᱟᱦᱟᱸᱭ ᱠᱚ ᱜᱤᱰᱤ ᱠᱚ ᱱᱩᱠᱩ ᱤᱫᱤ ᱠᱟᱛᱮ ᱪᱮᱫ ᱮᱢ ᱢᱮᱱᱟ? ᱦᱮᱸ, ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱜᱤᱫᱽᱨᱟᱹ ᱠᱚ ᱱᱚᱝᱠᱟ ᱦᱟᱹᱞᱵᱟᱹᱞᱤᱭᱟᱹ ᱢᱤᱫᱴᱟᱝ ᱵᱮᱵᱚᱥᱛᱷᱟ ᱨᱮ ᱟᱵᱚ ᱥᱚᱢᱟᱡᱽ ᱫᱷᱚᱨᱚᱢ ᱠᱚ ᱱᱟᱥᱟᱣ ᱨᱮᱱᱟᱜ ᱠᱟᱹᱢᱤ ᱠᱚ ᱯᱟᱱᱛᱮᱭᱮᱫᱟ, ᱱᱩᱠᱩ ᱫᱚ ᱟᱵᱚ ᱵᱟᱨᱚᱱ ᱠᱚᱣᱟ ᱵᱚᱱ, ᱱᱩᱠᱩ ᱵᱟᱠᱚ ᱵᱟᱲᱟᱭᱟ᱾ ᱱᱩᱠᱩ ᱱᱤᱛᱟᱱᱛᱚ ᱱᱩᱠᱩ ᱫᱤᱠᱩ ᱜᱤᱫᱽᱨᱟᱹ ᱥᱚᱸᱜᱮ ᱜᱟᱛᱮ ᱠᱟᱛᱮ, ᱢᱚᱡᱟ ᱠᱟᱛᱮ ᱜᱮᱠᱚ ᱱᱚᱣᱟ ᱫᱚᱠᱚ ᱠᱟᱹᱢᱤ ᱠᱚ ᱠᱟᱹᱢᱤᱭᱮᱫᱟ᱾ ᱛᱟᱦᱚᱞᱮ ᱠᱷᱟᱱ ᱟᱵᱚᱨᱮᱱ ᱡᱟᱦᱟᱸᱭ ᱦᱚᱲ ᱢᱮᱱᱟᱜ ᱵᱚᱱᱟ, ᱜᱟᱨᱡᱮᱱ ᱢᱮᱱᱟᱜ ᱵᱚᱱᱟ, ᱟᱵᱚ ᱡᱮ ᱵᱩᱡᱽ ᱛᱟᱵᱚᱱ ᱱᱩᱠᱩ ᱱᱚᱣᱟ ᱠᱚ ᱠᱟᱹᱢᱤᱭᱟ᱾ ᱢᱤᱫᱴᱟᱝ ᱜᱤᱫᱽᱨᱟᱹ ᱡᱚᱠᱷᱚᱱ ᱜᱮ, ᱢᱤᱫᱴᱟᱝ ᱠᱚᱲᱟ ᱜᱤᱫᱽᱨᱟᱹ ᱵᱤᱦᱟᱹ ᱵᱟᱯᱞᱟ ᱦᱩᱭᱱᱟ, ᱛᱟᱦᱚᱞᱮ ᱱᱩᱠᱩ ᱢᱤᱫᱴᱟᱝ ᱠᱚ ᱠᱟᱨᱛᱤᱠ ᱵᱚᱸᱜᱟ ᱠᱚ ᱜᱤᱰᱤ ᱞᱟᱹᱜᱤᱫ ᱚᱸᱰᱮ ᱠᱚ ᱡᱚᱢ ᱧᱩᱭ ᱞᱟᱹᱜᱤᱫ ᱢᱤᱫᱴᱟᱝ ᱠᱚ ᱱᱚᱣᱟ ᱠᱚ ᱠᱟᱹᱢᱤ ᱦᱚᱨᱟ ᱠᱚ ᱥᱟᱵ ᱮᱫ ᱫᱚ, ᱱᱚᱣᱟ ᱠᱟᱛᱷᱟ ᱫᱚ ᱢᱤᱫ ᱫᱤᱱ ᱛᱮᱫᱚ ᱵᱟᱝ ᱦᱩᱭᱩᱜᱼᱟ, ᱱᱩᱭ ᱞᱟᱦᱟ ᱠᱷᱚᱱᱟᱜ ᱠᱚ ᱯᱚᱨᱤᱠᱚᱞᱯᱚᱱᱟᱭᱟ, ᱚᱱᱟ ᱠᱟᱛᱷᱟ ᱫᱚ ᱟᱸᱡᱚᱢᱚᱜ ᱜᱮᱭᱟ᱾ ᱛᱟᱦᱚᱞᱮ ᱚᱲᱟᱜ ᱡᱩᱫᱤ ᱠᱚ ᱜᱟᱞᱢᱟᱨᱟᱣ ᱞᱮᱠᱷᱟᱱ ᱱᱩᱠᱩ ᱫᱚ ᱵᱟᱨᱚᱱ ᱠᱚ ᱦᱩᱭᱩᱜᱼᱟ, "ᱵᱟᱝ, ᱱᱚᱣᱟ ᱟᱞᱚᱯᱮ ᱠᱟᱹᱭᱟ, ᱱᱚᱣᱟ ᱫᱚ ᱵᱟᱝ ᱴᱷᱤᱠ ᱠᱟᱱᱟ, ᱱᱚᱣᱟ ᱫᱚ ᱟᱵᱚ ᱫᱚ ᱫᱷᱚᱨᱚᱢ ᱵᱤᱨᱳᱫᱷᱤ ᱠᱟᱱᱟ, ᱟᱵᱚ ᱫᱚ ᱦᱚᱲ ᱦᱚᱯᱚᱱ ᱠᱟᱱᱟ ᱵᱚᱱ, ᱟᱵᱚ ᱫᱚ ᱱᱩᱠᱩ ᱫᱤᱠᱩ ᱞᱮᱠᱟ, ᱫᱤᱠᱩ ᱯᱩᱥᱤ ᱞᱮᱠᱟ ᱟᱞᱚᱯᱮ ᱠᱟᱹᱢᱤ ᱛᱟᱵᱚᱱᱟ᱾" ᱛᱟᱦᱚᱞᱮ ᱚᱱᱟ ᱩᱱᱠᱩ ᱟᱵᱚ ᱵᱟᱨᱚᱱ ᱠᱚᱣᱟ ᱵᱚᱱ, ᱵᱟᱨᱚᱱ ᱠᱟᱛᱮ ᱡᱩᱫᱤ ᱦᱚᱭᱛᱳ ᱩᱠᱩ ᱪᱩᱠᱩ ᱠᱚ ᱜᱤᱰᱤ ᱠᱮᱫᱟ, ᱵᱟᱠᱚ ᱵᱟᱲᱟᱭ ᱦᱚᱪᱚ ᱞᱮᱫᱟ, ᱫᱤᱠᱩ ᱜᱤᱫᱽᱨᱟᱹ ᱥᱮ ᱵᱟᱝ ᱜᱟᱛᱮ ᱠᱟᱛᱮ ᱫᱚ ᱦᱚᱲ ᱜᱤᱫᱽᱨᱟᱹ ᱮᱠᱮᱱ ᱫᱚ ᱵᱟᱠᱚ ᱜᱟᱛᱮ, ᱵᱟᱠᱚ ᱤᱭᱟᱹᱜᱼᱟ᱾ ᱤᱥᱠᱩᱞ ᱠᱚᱞᱮᱡᱽ ᱠᱚ ᱪᱟᱞᱟᱜ ᱠᱟᱱᱟ, ᱩᱱᱠᱩ ᱠᱚ ᱞᱟᱹᱭᱫᱟ, "ᱦᱮᱸ, ᱳᱠᱷᱟᱱᱮ ᱠᱟᱨᱛᱤᱠ ᱜᱤᱰᱤ ᱟᱠᱚ ᱯᱮ ᱫᱚ, ᱠᱟᱨᱛᱤᱠ ᱯᱷᱮᱞᱮ ᱫᱮ, ᱟᱨ ᱵᱷᱟᱞᱚ ᱠᱷᱟᱣᱟ ᱫᱟᱣᱟ ᱠᱚᱨ ᱵᱮᱵᱚᱥᱛᱷᱟ ᱠᱚᱨ, ᱳᱨᱟ ᱛᱚ ᱤᱭᱟᱹ ᱠᱚᱨᱵᱮ᱾" ᱛᱟᱦᱞᱮ ᱟᱵᱚ ᱚᱱᱟ ᱩᱱᱠᱩ ᱚᱱᱠᱟ ᱜᱤᱰᱤ ᱨᱮᱦᱚᱸ ᱠᱚ, ᱱᱩᱠᱩ ᱡᱩᱫᱤ ᱵᱟᱵᱚᱱ ᱵᱚᱸᱜᱟ ᱠᱚᱣᱟ, ᱟᱵᱚ ᱡᱩᱫᱤ ᱱᱩᱠᱩ ᱵᱟᱢᱲᱮ ᱟᱹᱜᱩ ᱠᱚ ᱦᱩᱭᱩᱜᱼᱟ, ᱟᱨᱚ ᱰᱷᱟᱠ ᱟᱹᱜᱩ ᱦᱩᱭᱩᱜᱼᱟ, ᱦᱟᱱᱟ ᱟᱹᱜᱩᱭᱟ, ᱱᱚᱣᱟ ᱟᱹᱜᱩᱭᱟ, ᱟᱨᱚ ᱢᱤᱥᱴᱤ ᱢᱚᱱᱰᱟ ᱞᱩᱪᱤ ᱮᱢ ᱦᱩᱭᱩᱜᱼᱟ, ᱡᱚᱢ ᱦᱚᱪᱚ ᱠᱚ ᱦᱩᱭᱩᱜᱼᱟ, ᱵᱷᱚᱡᱽ ᱦᱩᱭᱩᱜᱼᱟ᱾ ᱛᱟᱦᱞᱮ ᱚᱱᱟ ᱡᱩᱫᱤ ᱵᱟᱵᱚᱱ ᱠᱚᱨᱟᱣᱟ, ᱟᱫᱚ ᱩᱱᱠᱩ ᱜᱤᱫᱽᱨᱟᱹ ᱠᱚ ᱡᱮ ᱵᱟᱝ, ᱟᱵᱚ ᱜᱤᱰᱤ ᱠᱟᱛᱮ ᱦᱚᱸ ᱵᱟᱝ ᱦᱩᱭ ᱞᱮᱱ ᱫᱚ, ᱟᱨ ᱜᱷᱟᱴ ᱨᱮᱠᱚ ᱫᱩᱲᱩᱵ ᱦᱚᱴᱚ ᱠᱟᱫᱮ ᱫᱚ, ᱛᱟᱦᱞᱮ ᱟᱫᱚ ᱪᱮᱫ ᱦᱩᱭᱩᱜᱼᱟ? ᱛᱟᱦᱞᱮ ᱵᱟᱵᱚᱱ ᱜᱤᱰᱤ ᱠᱚᱣᱟ᱾ ᱛᱟᱦᱞᱮ ᱡᱩᱫᱤ ᱚᱱᱟ ᱯᱷᱤᱰᱵᱮᱠ ᱟᱵᱚ ᱵᱚᱱ ᱮᱢ ᱠᱮᱫᱟ, ᱦᱮᱸ, ᱜᱤᱰᱤ ᱠᱟᱫᱮᱭᱟ ᱠᱟᱨᱛᱤᱠ, ᱢᱟᱱᱮ ᱮᱠᱫᱚᱢ ᱠᱷᱩᱵ ᱨᱟᱹᱥᱠᱟᱹ ᱛᱮ ᱩᱱᱤ ᱦᱚᱸ ᱤᱭᱟᱹᱭᱮᱱᱟᱭ, ᱚᱲᱟᱜ ᱨᱮ ᱦᱟᱱᱦᱟᱨ ᱦᱚᱧᱦᱟᱨ ᱠᱚ ᱵᱩᱡᱽ ᱠᱮᱫᱟ, ᱵᱟᱝ, ᱠᱷᱩᱵ ᱵᱷᱟᱹᱜᱤ ᱜᱮ, ᱱᱚᱜᱼᱚᱭ ᱢᱤᱫᱴᱟᱝ ᱜᱚᱲᱚᱢ ᱠᱚᱲᱟ ᱦᱩᱭᱩᱜᱼᱟ, ᱠᱟᱨᱛᱤᱠ ᱞᱮᱠᱟ ᱦᱤᱡᱩᱜᱼᱟ ᱢᱮᱱᱛᱮ ᱢᱩᱨᱛᱤ ᱟᱹᱜᱩ ᱠᱮᱫᱟ᱾ ᱚᱱᱟ ᱠᱚᱫᱚ ᱟᱵᱚ ᱜᱤᱰᱤ ᱠᱟᱜ ᱠᱷᱟᱱ ᱵᱚᱱ, ᱟᱫᱚ ᱚᱱᱟ ᱫᱚ ᱵᱟᱝ ᱦᱩᱭᱩᱜᱼᱟ᱾ ᱟᱨ ᱢᱤᱫᱴᱟᱝ ᱠᱟᱛᱷᱟ ᱱᱚᱰᱮ ᱟᱵᱚᱣᱟᱜ ᱦᱩᱭᱩᱜ ᱠᱟᱱᱟ, ᱟᱵᱚ ᱡᱚᱛᱚ ᱦᱚᱲ ᱦᱚᱯᱚᱱ ᱜᱮ ᱦᱤᱱᱫᱩ ᱫᱤᱠᱩᱣᱟᱜ ᱡᱚᱠᱷᱚᱱ ᱜᱮ ᱟᱠᱚᱣᱟᱜ ᱠᱟᱨᱛᱤᱠ ᱯᱩᱡᱟᱹ ᱦᱩᱭᱩᱜᱼᱟ, ᱥᱮ ᱫᱩᱨᱜᱟᱹ ᱯᱩᱡᱟᱹ ᱦᱩᱭᱩᱜᱼᱟ, ᱥᱮ ᱡᱚᱜᱚᱫᱟᱛᱨᱤ ᱯᱩᱡᱟᱹ ᱦᱩᱭᱩᱜᱼᱟ, ᱥᱮ ᱠᱟᱹᱞᱤ ᱯᱩᱡᱟᱹ ᱦᱩᱭᱩᱜᱼᱟ, ᱥᱮ ᱥᱚᱨᱚᱥᱚᱛᱤ ᱯᱩᱡᱟᱹ ᱦᱩᱭᱩᱜᱼᱟ, ᱥᱮ ᱞᱚᱠᱠᱷᱤ ᱯᱩᱡᱟᱹ, ᱡᱟᱦᱟᱸ ᱜᱮ ᱦᱩᱭᱩᱜ, ᱟᱵᱚ ᱫᱚ ᱩᱱᱠᱩ ᱞᱮᱥᱟᱲ ᱛᱮᱵᱚᱱ ᱯᱟᱛᱟᱭᱟᱵᱚᱱ, ᱡᱟᱜᱽᱨᱚᱱᱟᱵᱚᱱ᱾ ᱦᱳᱭ, ᱫᱤᱠᱩᱣᱟᱜ ᱢᱟ ᱪᱟᱵᱟᱭᱮᱱ, ᱱᱩᱠᱩ ᱡᱟᱜᱽᱨᱚᱱᱟᱵᱚᱱ᱾ ᱟᱵᱚ ᱦᱚᱲ ᱦᱚᱯᱚᱱ ᱫᱚ ᱚᱱᱟ ᱠᱟᱨᱛᱤᱠ ᱵᱚᱸᱜᱟ ᱞᱮᱥᱟᱲᱦᱮᱫ ᱛᱮ ᱵᱟᱵᱚᱱ ᱡᱟᱜᱽᱨᱚᱱᱟ, ᱟᱵᱚ ᱵᱟᱵᱚᱱ ᱯᱟᱛᱟᱭᱟ, ᱟᱵᱚ ᱫᱤᱠᱩ ᱵᱚᱸᱜᱟ ᱞᱮᱥᱟᱲᱦᱮᱫ ᱛᱮ ᱵᱚᱸᱜᱟ ᱵᱩᱨᱩ ᱵᱟᱹᱜᱤᱭᱟᱵᱚᱱ᱾ ᱠᱟᱨᱚᱱ ᱦᱩᱭᱩᱜ ᱠᱟᱱᱟ, ᱟᱵᱚ ᱦᱚᱲᱟᱜ ᱫᱚ ᱩᱱᱠᱩ ᱨᱮᱱ ᱪᱩᱯᱤ ᱥᱟᱵ ᱦᱚᱲ ᱫᱚ ᱟᱵᱚ ᱫᱚᱵᱚᱱ ᱵᱟᱝ ᱠᱟᱱᱟ᱾ ᱟᱵᱚᱣᱟᱜ ᱱᱚᱣᱟ ᱥᱟᱱᱛᱟᱲ ᱡᱟᱹᱛᱤ ᱨᱮᱱᱟᱜ ᱡᱟᱦᱟᱸ ᱮᱱᱮᱡ ᱥᱮᱨᱮᱧ, ᱴᱟᱢᱟᱠ ᱛᱩᱢᱫᱟᱜ, ᱱᱚᱣᱟ ᱫᱚ ᱵᱚᱸᱜᱟ ᱵᱩᱨᱩ ᱮᱢ ᱠᱟᱱᱟ᱾ ᱱᱩᱠᱩ ᱫᱚ ᱦᱟᱱᱠᱩ ᱮᱴᱟᱜ ᱵᱚᱸᱜᱟ ᱨᱮᱱ ᱩᱱᱠᱩ ᱥᱚᱸᱜᱮ ᱞᱮᱥᱟᱲᱦᱮᱫ ᱛᱮ ᱟᱵᱚ ᱫᱚ ᱚᱱᱠᱟ ᱫᱚ ᱵᱟᱵᱚᱱ ᱯᱟᱛᱟᱭᱟ᱾ ᱛᱟᱦᱚᱞᱮ ᱠᱷᱟᱱ ᱜᱮ ᱫᱤᱠᱩ, ᱟᱵᱚ ᱱᱩᱠᱩ ᱡᱟᱦᱟᱸᱭ ᱜᱤᱫᱽᱨᱟᱹ ᱠᱚ, ᱱᱟᱦᱟᱜ ᱜᱤᱫᱽᱨᱟᱹ ᱠᱚ, ᱱᱩᱠᱩ ᱠᱚ ᱵᱩᱡᱟ ᱡᱮ ᱱᱩᱠᱩᱣᱟᱜ ᱱᱚᱣᱟ ᱫᱤᱠᱩᱣᱟᱜ, ᱦᱤᱱᱫᱩ ᱫᱤᱠᱩᱣᱟᱜ ᱵᱚᱸᱜᱟ ᱵᱩᱨᱩ ᱫᱚ ᱟᱵᱚᱣᱟᱜ ᱫᱚ ᱵᱟᱝ ᱠᱟᱱᱟ᱾ ᱡᱮᱢᱚᱱ ᱡᱩᱫᱤ ᱛᱩᱲᱩᱠ ᱠᱚ ᱦᱩᱭᱩᱜᱼᱟ, ᱛᱩᱲᱩᱠ ᱨᱮᱱ ᱛᱚ ᱚᱠᱚᱭ ᱚᱱᱠᱟ ᱵᱟᱠᱚ ᱜᱤᱰᱤ ᱫᱟᱲᱮᱭᱟᱠᱚᱣᱟ, ᱥᱟᱦᱚᱥ ᱦᱚᱸ ᱵᱟᱠᱚ ᱧᱟᱢᱟ᱾ ᱡᱚᱠᱷᱚᱱ ᱜᱤᱰᱤ ᱠᱚᱢᱟ ᱥᱮ ᱠᱚ ᱥᱟᱵ ᱞᱮᱠᱷᱟᱱ ᱠᱚ ᱮᱠᱫᱚᱢ ᱠᱚ ᱱᱩᱠᱩ ᱠᱚ ᱟᱹᱰᱤ ᱠᱚ ᱯᱟᱱᱤᱥᱢᱮᱱᱴ ᱠᱚᱣᱟ ᱠᱚ, ᱮᱠᱫᱚᱢ ᱫᱟᱞ ᱛᱚᱞ ᱠᱚᱣᱟ ᱠᱚ᱾ ᱟᱨ ᱚᱱᱟ ᱞᱮᱠᱟᱛᱮ ᱩᱱᱠᱩ ᱵᱟᱠᱚ ᱵᱚᱸᱜᱟᱭᱟ᱾ ᱢᱟᱱᱮ ᱟᱢ ᱫᱚ ᱢᱤᱫᱴᱟᱝ ᱯᱩᱛᱲᱟᱹ ᱠᱟᱱᱟᱭ, ᱱᱩᱭ ᱫᱚ ᱢᱤᱫᱴᱟᱝ ᱠᱷᱚᱲ ᱨᱮᱱ, ᱦᱟᱥᱟ ᱨᱮᱱ ᱵᱮᱱᱟᱣ ᱯᱩᱛᱲᱟᱹ ᱪᱷᱟᱲᱟ ᱪᱤᱞᱤ ᱦᱚᱸ ᱵᱟᱝ ᱠᱟᱱᱟ, ᱪᱮᱫ ᱦᱩᱭᱩᱜ ᱛᱤᱧᱟᱹ? ᱛᱟᱦᱞᱮ ᱱᱩᱠᱩ ᱦᱤᱱᱫᱩ ᱡᱮᱢᱚᱱ ᱱᱚᱣᱟ ᱠᱚ ᱴᱮᱠᱟᱣ ᱠᱟᱫᱟ ᱟᱠᱚᱣᱟᱜ ᱨᱚᱠᱷᱚᱱᱥᱤᱞᱚᱛᱟ, ᱟᱵᱚ ᱦᱚᱸ ᱢᱤᱫᱴᱟᱝ ᱥᱚᱢᱟᱡᱽ ᱨᱮᱱᱟᱜ ᱮᱴᱮᱫ ᱫᱚᱦᱚ ᱠᱟᱛᱮ ᱱᱚᱣᱟ ᱠᱟᱛᱷᱟ ᱡᱩᱫᱤ ᱟᱵᱚ ᱵᱟᱵᱚᱱ ᱩᱱᱠᱩ ᱵᱚᱸᱜᱟ ᱵᱩᱨᱩ ᱨᱮ ᱵᱟᱵᱚᱱ ᱥᱟᱹᱦᱤ ᱦᱤᱡᱩᱜᱼᱟ, ᱛᱟᱦᱞᱮ ᱱᱚᱣᱟ ᱵᱚᱱᱫᱚᱜ ᱛᱟᱵᱚᱱᱟ᱾ ᱱᱚᱜᱼᱚᱭ ᱱᱚᱣᱟ ᱠᱟᱛᱷᱟ᱾ ᱱᱤᱭᱟᱹ ᱥᱟᱶ ᱛᱮᱜᱮ ᱱᱤᱭᱟᱹ ᱟᱹᱰᱤ ᱢᱟᱨᱟᱝ ᱠᱟᱛᱷᱟ ᱡᱮ ᱨᱚᱠᱷᱚᱱᱥᱤᱞᱚᱛᱟ, ᱱᱤᱛᱚᱝ ᱟᱭᱢᱟ ᱥᱚᱝᱜᱚᱴᱷᱚᱱ ᱢᱮᱱᱟᱜ ᱵᱚᱱᱟ, ᱥᱟᱢᱟᱡᱤᱠ ᱥᱚᱝᱜᱚᱴᱷᱚᱱ ᱜᱮ ᱵᱮᱥᱤ ᱠᱟᱭᱛᱮ ᱢᱮᱱᱟᱜ ᱵᱚᱱᱟ᱾ ᱦᱮᱸ, ᱥᱟᱱᱛᱟᱲ ᱨᱮᱱᱟᱜ ᱥᱚᱝᱜᱚᱴᱷᱚᱱ ᱞᱟᱹᱭ ᱫᱚ ᱩᱱᱠᱩ ᱥᱟᱢᱟᱡᱤᱠ ᱥᱚᱝᱜᱚᱴᱷᱚᱱ ᱡᱟᱦᱟᱸᱭ ᱠᱚᱵᱚᱱ ᱞᱟᱹᱭᱚᱜ ᱠᱟᱱᱟ ᱥᱮ ᱥᱚᱝᱜᱚᱴᱷᱚᱱ ᱠᱚ ᱢᱮᱱᱟᱜ ᱠᱚ ᱛᱟᱵᱚᱱᱟ, ᱱᱩᱝᱠᱩ ᱱᱤᱭᱟᱹ ᱤᱫᱤ ᱠᱟᱛᱮ ᱥᱚᱪᱮᱛᱚᱱ ᱵᱟᱨᱛᱟ ᱥᱮ ᱢᱟᱭᱠᱤᱝ ᱥᱮ ᱱᱤᱭᱟᱹ ᱤᱫᱤ ᱠᱟᱛᱮ ᱡᱮᱢᱚᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱟ ᱱᱤᱭᱟᱹ ᱠᱚ ᱥᱟᱱᱟᱢ ᱡᱚᱛᱚ ᱵᱟᱨ ᱠᱩᱠᱞᱤ ᱫᱚᱦᱚ ᱠᱟᱱᱟ, ᱥᱚᱡᱷᱮ ᱥᱚᱡᱷᱮ ᱠᱟᱛᱷᱟᱭ ᱨᱚᱲ ᱠᱟᱫᱟᱭ, ᱡᱮ ᱢᱩᱨᱛᱤ ᱯᱩᱡᱟᱹ ᱵᱟᱹᱱᱩᱜ ᱛᱟᱵᱚᱱᱟ ᱥᱮ ᱢᱩᱨᱛᱤ ᱠᱚ ᱯᱩᱡᱟᱹᱭᱮᱫᱟ ᱥᱮ ᱢᱩᱴᱷᱟᱹᱱ ᱠᱚ ᱵᱮᱱᱟᱣ ᱠᱟᱛᱮ ᱵᱚᱸᱜᱟ ᱠᱚ ᱠᱟᱱᱟ ᱠᱚ᱾ ᱱᱤᱭᱟᱹ ᱤᱫᱤ ᱠᱟᱛᱮ ᱥᱚᱢᱟᱡᱽ ᱟᱵᱚᱨᱮᱱ ᱡᱟᱦᱟᱸᱭ ᱟᱫᱟᱨᱥ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ ᱥᱮ ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ, ᱡᱟᱛᱮ ᱱᱤᱭᱟᱹ ᱤᱫᱤ ᱠᱟᱛᱮ ᱢᱟᱭᱠᱤᱝ ᱛᱟᱵᱚᱱᱟ ᱟᱨ ᱠᱚ ᱯᱨᱚᱪᱟᱨ ᱯᱨᱚᱥᱟᱨ ᱛᱟᱵᱚᱱᱟ, ᱡᱟᱛᱮ ᱱᱚᱝᱠᱟ ᱢᱩᱨᱛᱤ ᱯᱩᱡᱟᱹ ᱥᱮ ᱦᱤᱱᱫᱩ ᱵᱚᱸᱜᱟ ᱠᱟᱨᱛᱤᱠ ᱯᱩᱡᱟᱹ ᱵᱟᱵᱚ ᱠᱚᱨᱟᱣ ᱢᱟ? ᱦᱮᱸ, ᱤᱧ ᱫᱚ ᱱᱚᱣᱟ ᱵᱮᱯᱟᱨ ᱛᱮ ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ, ᱤᱧ ᱨᱮᱱ ᱢᱟᱹᱡᱷᱤ ᱵᱟᱵᱟ ᱛᱟᱠᱚ, ᱤᱧ ᱨᱮᱱ ᱯᱟᱨᱜᱟᱱᱟ ᱵᱟᱵᱟ ᱛᱟᱠᱚ ᱥᱟᱢᱟᱝ ᱠᱚᱴᱷᱮᱱ ᱱᱚᱣᱟ ᱱᱮᱦᱚᱨᱤᱧ ᱫᱚᱦᱚᱭᱟ ᱡᱮ ᱟᱵᱚ ᱟᱹᱛᱩ ᱨᱮ ᱟᱵᱚ ᱥᱟᱢᱟᱡᱤᱠ ᱵᱮᱵᱚᱥᱛᱷᱟ ᱨᱮ ᱢᱮᱱᱟᱜ ᱵᱚᱱᱟ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱡᱮ ᱟᱹᱛᱩ ᱢᱚᱬᱮ ᱦᱚᱲ ᱛᱮ ᱥᱚᱢᱟᱡᱽ ᱵᱮᱵᱚᱥᱛᱷᱟ ᱵᱚᱱ ᱛᱚᱞ ᱟᱠᱟᱫᱟ, ᱱᱩᱠᱩ ᱱᱤᱭᱮ ᱡᱟᱱᱟᱢ, ᱵᱟᱯᱞᱟ, ᱜᱚᱡ ᱜᱩᱨ, ᱪᱷᱩᱛ ᱪᱷᱟᱹᱴᱭᱟᱹᱨ ᱥᱟᱱᱟᱢ ᱟᱵᱚ ᱵᱚᱱ ᱥᱟᱢᱴᱟᱣ ᱮᱫᱟ᱾ ᱛᱟᱦᱞᱮ ᱱᱚᱰᱮ ᱠᱷᱚᱱᱟᱜ ᱟᱵᱚ ᱢᱤᱫᱴᱟᱝ ᱟᱹᱛᱩ ᱨᱮ ᱜᱟᱞᱚᱪ ᱫᱚᱦᱚ ᱠᱟᱛᱮ ᱢᱤᱫᱴᱟᱝ ᱟᱵᱚ ᱢᱟᱭᱠᱤᱝ ᱠᱟᱛᱮ ᱵᱚᱱ ᱢᱮᱱᱟ ᱡᱮ ᱱᱚᱜᱼᱚᱭ ᱛᱚ ᱤᱭᱟᱹ ᱦᱤᱡᱩᱜ ᱠᱟᱱᱟ, ᱠᱟᱨᱛᱤᱠ ᱵᱚᱸᱜᱟ ᱯᱩᱡᱟᱹ ᱦᱤᱡᱩᱜ ᱠᱟᱱᱟ, ᱦᱤᱱᱫᱩ ᱫᱤᱠᱩ ᱠᱚ ᱠᱟᱨᱛᱤᱠ ᱵᱚᱸᱜᱟ ᱠᱚ ᱡᱟᱦᱮᱨ ᱨᱮ ᱟᱞᱚᱯᱮ ᱜᱤᱰᱤ ᱠᱚᱣᱟ᱾ আর যে আপনারা কেউ ফেলবেন না, আমরা আদিবাসীরা এটাকে বরদাস্ত করি না, এটা আমাদের মূর্তি পুজো চলে না। ᱚᱛᱷᱚᱵᱟ ᱱᱩᱠᱩ ᱟᱵᱚ ᱦᱚᱲ ᱜᱤᱫᱽᱨᱟᱹ ᱠᱚ ᱱᱚᱝᱠᱟ ᱟᱵᱚ ᱢᱟᱭᱠᱤᱝ ᱠᱟᱛᱮ ᱢᱮᱱ ᱞᱟᱹᱠᱛᱤ ᱠᱟᱱᱟ᱾ ᱟᱨ ᱟᱵᱚ ᱥᱟᱢᱟᱡᱤᱠ ᱥᱚᱝᱜᱚᱴᱷᱚᱱ ᱡᱩᱫᱤ ᱥᱚᱢᱟᱡᱽ ᱨᱮᱱᱟᱜ ᱵᱟᱸᱫᱷ ᱜᱮ ᱩᱛᱟᱹᱨ ᱮᱱᱟ, ᱮᱴᱮᱫ ᱪᱟᱵᱟᱭᱮᱱᱟ, ᱟᱵᱚ ᱫᱟᱜ ᱯᱷᱳᱲ ᱪᱟᱵᱟᱭᱮᱱᱟ, ᱟᱨ ᱵᱚᱰᱮ ᱫᱟᱜ, ᱟᱨ ᱱᱚᱝᱠᱟ ᱵᱟᱹᱲᱤᱡ ᱫᱟᱜ, ᱚᱸᱡᱽᱨᱟ ᱫᱟᱜ ᱵᱚᱞᱚᱭᱮᱱᱟ, ᱥᱚᱢᱟᱡᱽ ᱨᱮ ᱞᱚᱥᱚᱯᱩᱱᱰᱚᱭᱮᱱᱟ, ᱛᱟᱦᱞᱮ ᱪᱮᱫ ᱱᱤᱭᱮ ᱵᱚᱱ ᱟᱵᱚ ᱫᱚ ᱥᱟᱢᱟᱡᱤᱠ ᱥᱚᱝᱜᱚᱴᱷᱚᱱ ᱟᱵᱚᱱ? ᱟᱵᱚ ᱥᱚᱢᱟᱡᱽ ᱨᱮ ᱥᱚᱢᱟᱡᱽ ᱥᱚᱪᱮᱛᱚᱱᱚᱛᱟ ᱥᱚᱢᱵᱚᱱᱫᱷᱮ ᱢᱟᱱᱮ ᱪᱮᱫ? ᱟᱵᱚ ᱫᱷᱚᱨᱚᱢ ᱵᱚᱱ ᱯᱟᱞᱟᱣᱟ ᱢᱟᱱᱮ ᱪᱮᱫ? ᱟᱵᱚ ᱫᱚ ᱱᱟᱭ ᱱᱟᱯᱟᱭ ᱨᱮ ᱛᱟᱦᱮᱱ ᱨᱮᱱᱟᱜ᱾ ᱫᱤᱠᱩ ᱥᱚᱸᱜᱮ ᱟᱵᱚᱣᱟᱜ ᱛᱩᱞᱩᱡ ᱫᱚ ᱵᱟᱭ ᱜᱟᱱᱚᱜᱼᱟ᱾ ᱫᱤᱠᱩ ᱫᱚ ᱫᱤᱠᱩ ᱞᱮᱠᱟ, ᱟᱵᱚ ᱫᱚ ᱟᱵᱚ ᱞᱮᱠᱟ᱾ ᱟᱵᱚᱨᱮᱱ ᱦᱚᱲᱮ ᱜᱚᱡ ᱞᱮᱱᱠᱷᱟᱱ ᱩᱢᱩᱞ ᱵᱷᱤᱛᱟᱹᱨ ᱛᱮ ᱵᱚᱞᱚᱱᱟ, ᱟᱨ ᱦᱤᱱᱫᱩ ᱫᱤᱠᱩ ᱨᱮᱱ ᱦᱚᱲᱮ ᱜᱚᱡ ᱞᱮᱱᱠᱷᱟᱱ ᱩᱱᱤᱭᱟᱜ ᱩᱢᱩᱞ ᱫᱚ ᱦᱟᱱᱮ ᱵᱟᱦᱨᱮ ᱛᱮ ᱪᱟᱞᱟᱜ᱾ ᱠᱟᱨᱛᱤᱠ ᱵᱚᱸᱜᱟ ᱛᱟᱢ, ᱠᱟᱹᱞᱤ ᱵᱚᱸᱜᱟ ᱛᱟᱢ, ᱡᱟᱦᱟᱸᱭ ᱵᱚᱸᱜᱟ ᱜᱮ ᱛᱟᱢ, ᱱᱩᱠᱩᱣᱟᱜ ᱩᱱᱟᱹᱜ ᱫᱟᱲᱮ ᱵᱟᱹᱱᱩᱜ ᱛᱟᱭᱟ ᱡᱮ ᱟᱵᱚ ᱢᱤᱫᱴᱟᱝ ᱜᱤᱫᱽᱨᱟᱹ ᱪᱷᱩᱛ ᱠᱷᱚᱱᱟᱜ ᱮ ᱨᱟᱠᱟᱵ ᱫᱟᱲᱮᱭᱟᱭᱟ᱾ ᱢᱤᱫᱴᱟᱝ ᱜᱤᱫᱽᱨᱟᱹ ᱦᱩᱭ ᱞᱮᱱᱠᱷᱟᱱ ᱡᱩᱫᱤ ᱢᱚᱱᱮ ᱠᱟᱜ ᱢᱮ, ᱡᱟᱦᱟᱸ ᱞᱮᱠᱟ ᱱᱚᱝᱠᱟ ᱜᱤᱫᱽᱨᱟᱹ ᱦᱩᱭᱩᱜ ᱮᱱᱟ, ᱩᱱᱤ ᱠᱟᱨᱛᱤᱠ ᱵᱚᱸᱜᱟ ᱠᱤ ᱟᱵᱚ ᱜᱤᱫᱽᱨᱟᱹ ᱪᱷᱟᱹᱴᱭᱟᱹᱨᱮ ᱛᱟᱵᱚᱱᱟ, ᱪᱷᱩᱛ ᱠᱷᱚᱱ ᱨᱟᱠᱟᱵᱮ? ᱟᱵᱚᱭᱤᱡ ᱢᱟᱨᱟᱝ ᱵᱩᱨᱩᱭ ᱞᱟᱜᱟᱜᱼᱟ᱾ ᱥᱮ ᱟᱵᱚᱨᱮᱱ ᱦᱚᱲᱮ ᱜᱚᱡ ᱞᱮᱱᱠᱷᱟᱱ ᱫᱚ, ᱵᱟᱵᱟᱭ ᱜᱚᱡ ᱞᱮᱱᱠᱷᱟᱱ ᱫᱚ ᱩᱱᱤ ᱠᱟᱨᱛᱤᱠ ᱵᱚᱸᱜᱟ ᱟᱵᱚ ᱫᱚ ᱡᱮᱞᱮᱧ ᱰᱟᱦᱟᱨ ᱛᱟᱲᱟᱢ ᱠᱟᱛᱮ ᱨᱮ ᱵᱟᱵᱟ ᱩᱢᱩᱞ ᱵᱷᱤᱛᱤᱨ ᱛᱮ ᱵᱟᱭ ᱫᱟᱲᱮᱭᱟᱭ ᱛᱟᱵᱚᱱᱟᱭ, ᱵᱟᱭ ᱞᱟᱜᱟᱜᱼᱟ, ᱢᱟᱨᱟᱝ ᱵᱩᱨᱩᱭ ᱞᱟᱜᱟᱜᱼᱟ᱾ ᱛᱟᱦᱞᱮ ᱟᱵᱚ ᱡᱩᱫᱤ ᱱᱚᱣᱟ ᱮᱴᱟᱜ ᱡᱟᱹᱛᱤᱭᱟᱜ ᱱᱚᱣᱟ ᱵᱚᱱ ᱠᱟᱹᱢᱤᱭᱟ, ᱥᱟᱢᱟᱝ ᱨᱮᱵᱚᱱ ᱟᱹᱜᱩᱭᱟ, ᱚᱱᱟ ᱨᱮᱱᱟᱜ ᱟᱵᱚ ᱵᱟᱝ ᱵᱩᱜᱤᱜᱼᱟ᱾ ᱱᱚᱣᱟ ᱠᱟᱛᱷᱟ ᱥᱚᱢᱟᱡᱽ ᱛᱟᱞᱟᱨᱮ ᱱᱤᱛᱚᱜ ᱫᱚ ᱢᱟᱭᱠᱤᱝ ᱠᱟᱛᱮ ᱜᱮ ᱞᱟᱹᱭ ᱫᱚᱨᱠᱟᱨᱚᱜ ᱠᱟᱱᱟ, ᱟᱹᱛᱩ ᱨᱮ ᱢᱤᱴᱤᱝ ᱠᱟᱛᱮ ᱫᱚᱨᱠᱟᱨᱚᱜ ᱠᱟᱱᱟ᱾ ᱢᱟᱹᱡᱷᱤ ᱵᱟᱵᱟ ᱠᱚ ᱟᱹᱛᱩ ᱨᱮᱱ ᱟᱡ ᱨᱮᱱ ᱜᱩᱱᱤ ᱜᱩᱨᱤᱵ ᱥᱟᱱᱟᱢ ᱦᱚᱲ ᱠᱟᱛᱮ ᱢᱮᱱᱟ, ᱟᱹᱛᱩ ᱨᱮ ᱱᱚᱝᱠᱟ ᱠᱟᱨᱛᱤᱠ ᱵᱚᱸᱜᱟ ᱟᱞᱚᱯᱮ ᱯᱩᱡᱟᱹᱭ ᱛᱟᱵᱚᱱᱟ᱾ ᱡᱟᱦᱟᱸᱭ ᱠᱚ ᱜᱤᱰᱤ ᱦᱚᱴᱚ ᱠᱟᱜ ᱠᱚ ᱠᱷᱟᱱ ᱫᱚ, ᱱᱚᱣᱟ ᱫᱚ ᱟᱯᱮ ᱫᱚ ᱡᱟᱦᱟᱸ ᱨᱮ ᱫᱟᱨᱮ ᱵᱩᱴᱟᱹ ᱛᱟᱦᱮᱱᱟ ᱤᱫᱤ ᱠᱟᱛᱮ ᱫᱚᱲᱚᱢ ᱦᱚᱴᱚ ᱠᱟᱠᱚ ᱯᱮ, ᱥᱮ ᱟᱯᱮ ᱜᱷᱟᱴ ᱫᱷᱟᱨᱮ ᱨᱮ ᱫᱚᱲᱚᱢ ᱦᱚᱴᱚ ᱠᱟᱠᱚ ᱯᱮ᱾ ᱟᱫᱚ ᱱᱚᱣᱟ ᱯᱨᱚᱪᱟᱨ ᱡᱩᱫᱤ ᱟᱵᱚ ᱵᱚᱱ ᱠᱚᱨᱟᱣᱟ, ᱟᱵᱚ ᱡᱟᱹᱛᱤ ᱡᱩᱫᱤ ᱥᱚᱪᱮᱛᱚᱱ ᱵᱚᱱ ᱛᱟᱦᱮᱱᱟ, ᱟᱵᱚ ᱥᱟᱱᱛᱟᱲ ᱡᱟᱹᱛᱤ ᱱᱚᱣᱟ ᱫᱷᱚᱨᱚᱢ ᱵᱟᱝ ᱱᱟᱥᱟᱜ ᱛᱟᱵᱚᱱᱟ᱾ ᱢᱤᱫᱴᱟᱝ ᱡᱟᱹᱛᱤ ᱫᱚ ᱫᱷᱚᱨᱚᱢ ᱵᱮᱲᱦᱟᱭ ᱛᱮᱜᱮ ᱢᱟᱹᱱᱢᱤ, ᱢᱟᱹᱱᱢᱤ ᱵᱮᱲᱦᱟᱭ ᱛᱮ ᱥᱚᱢᱟᱡᱽ, ᱥᱚᱢᱟᱡᱽ ᱵᱮᱲᱦᱟᱭ ᱛᱮ ᱡᱟᱹᱛᱤ᱾ ᱛᱟᱦᱞᱮ ᱡᱩᱫᱤ ᱟᱵᱚ ᱫᱷᱚᱨᱚᱢ ᱜᱮ ᱪᱟᱵᱟᱭᱮᱱᱟ, ᱛᱟᱦᱞᱮ ᱠᱷᱟᱱ ᱟᱫᱚ ᱪᱮᱫ ᱡᱟᱹᱛᱤ? ᱟᱵᱚ ᱛᱮᱦᱮᱧ ᱡᱟ ᱠᱚᱴᱷᱟ, ᱚᱱᱟ ᱮᱢᱱᱤ ᱠᱚ ᱢᱩᱪᱟᱹᱫ ᱞᱟᱹᱜᱤᱫᱚᱜ ᱠᱟᱱᱟ᱾ ᱛᱟᱦᱞᱮ ᱟᱹᱫᱤᱵᱟᱹᱥᱤᱛᱛᱚ ᱨᱮᱜᱮ ᱠᱟᱞᱪᱟᱨ ᱨᱮ ᱵᱟᱵᱚᱱ ᱛᱟᱦᱮᱸ ᱞᱮᱱᱠᱷᱟᱱ ᱫᱚ ᱟᱵᱚ ᱟᱫᱚ ᱚᱱᱠᱟ ᱠᱚ ᱪᱟᱵᱟ ᱵᱚᱱᱟ᱾ ᱚᱱᱟᱨᱮ ᱱᱤᱛᱚᱜ ᱫᱚ ᱱᱚᱣᱟ ᱨᱮᱱᱟᱜ ᱯᱨᱚᱪᱟᱨ ᱫᱚᱨᱠᱟᱨᱚᱜ ᱠᱟᱱᱟ᱾ ᱤᱧ ᱦᱚᱸ ᱱᱚᱛᱮ ᱠᱷᱚᱱ ᱱᱮᱦᱚᱨᱤᱧ ᱫᱚᱦᱚᱭᱮᱫᱟ, ᱱᱚᱜᱼᱚ ᱱᱚᱣᱟ ᱠᱟᱛᱷᱟ᱾ ᱟᱪᱪᱷᱟ ᱜᱩᱨᱩ ᱵᱟᱵᱟ, ᱱᱩᱱᱟᱹᱜ ᱠᱟᱨᱛᱤᱠ ᱯᱩᱡᱟᱹ ᱨᱮᱱᱟᱜ ᱵᱟᱨ ᱵᱟᱨᱚᱱ ᱛᱚ ᱟᱵᱚ ᱥᱚᱢᱟᱡᱽ ᱨᱮ ᱦᱩᱭ ᱪᱟᱞᱟᱜ ᱠᱟᱱᱟ ᱥᱮ ᱪᱷᱩᱲᱭᱟᱹᱣ ᱪᱟᱞᱟᱜ ᱠᱟᱱᱟ, ᱱᱤᱭᱟᱹ ᱤᱫᱤ ᱠᱟᱛᱮ ᱴᱮᱠᱟᱣ ᱫᱟᱨᱟᱢ ᱥᱮ ᱚᱠᱟ ᱞᱮᱠᱟ ᱠᱟᱹᱢᱤ ᱦᱚᱨᱟ ᱟᱯᱱᱟᱨ ᱜᱟᱱᱚᱜᱼᱟ? ᱦᱮᱸ, ᱠᱟᱛᱷᱟ ᱦᱩᱭᱩᱜ ᱠᱟᱱᱟ, ᱟᱵᱚ ᱱᱚᱣᱟ ᱞᱟᱹᱜᱤᱫ ᱟᱵᱚ ᱥᱟᱱᱛᱟᱲ ᱡᱟᱹᱛᱤ ᱨᱮᱱ ᱥᱟᱱᱟᱢ ᱦᱚᱲ, ᱜᱤᱫᱽᱨᱟᱹ ᱯᱤᱫᱽᱨᱟᱹ ᱥᱮ ᱟᱵᱚᱨᱮᱱ ᱡᱟᱦᱟᱸ ᱠᱚ ᱥᱚᱢᱟᱡᱽ ᱨᱮᱱ ᱠᱚ ᱟᱜᱟᱢᱤ ᱫᱤᱱ ᱠᱚ ᱛᱮᱭᱟᱨᱚᱜ ᱠᱟᱱ ᱫᱚ, ᱱᱚᱜᱼᱚ ᱱᱚᱣᱟ ᱠᱟᱛᱷᱟ ᱨᱮ ᱟᱵᱚ ᱥᱟᱹᱨᱤ ᱫᱷᱚᱨᱚᱢ ᱨᱮᱱᱟᱜ ᱠᱟᱛᱷᱟ, ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ, ᱱᱚᱣᱟ ᱨᱮᱱᱟᱜ ᱯᱩᱛᱷᱤ ᱡᱚᱢᱥᱤᱢ ᱵᱤᱱᱛᱤ ᱚᱲᱟᱜ ᱨᱮ, ᱡᱚᱛᱚ ᱚᱲᱟᱜ ᱨᱮ ᱫᱚᱦᱚ ᱫᱚᱨᱠᱟᱨᱚᱜ ᱠᱟᱱᱟ᱾ ᱟᱵᱚ ᱱᱚᱝᱠᱟᱱ ᱦᱚᱸ ᱢᱤᱫᱴᱟᱝ ᱦᱤᱱᱫᱩ ᱫᱤᱠᱩ ᱵᱟᱵᱚᱱ ᱧᱮᱞᱮᱭᱟ ᱡᱟᱦᱟᱸ ᱨᱮ ᱜᱤᱛᱟ ᱵᱟᱹᱱᱩᱜ ᱛᱟᱭᱟ᱾ ᱟᱵᱟᱨ ᱱᱚᱝᱠᱟ ᱦᱚᱸ ᱢᱤᱫᱴᱟᱝ ᱛᱩᱲᱩᱠ ᱵᱟᱵᱚᱱ ᱧᱮᱞᱮᱭᱟ ᱡᱟᱦᱟᱸ ᱚᱲᱟᱜ ᱨᱮ ᱠᱳᱨᱟᱱ ᱵᱟᱹᱱᱩᱜᱼᱟ᱾ ᱱᱚᱝᱠᱟᱱ ᱢᱤᱫᱴᱟᱝ ᱤᱥᱟᱹᱭ ᱵᱟᱵᱚᱱ ᱧᱮᱞ ᱠᱚᱣᱟ ᱡᱟᱦᱟᱸᱭ ᱠᱚ ᱠᱚᱱᱵᱷᱟᱨᱴᱮᱰ ᱠᱟᱱᱟ ᱥᱮ ᱠᱚ ᱦᱟᱱᱛᱮ ᱠᱚ ᱥᱮᱱ ᱟᱠᱟᱱ ᱨᱮᱦᱚᱸ, ᱱᱩᱠᱩ ᱚᱲᱟᱜ ᱨᱮ ᱵᱟᱭᱵᱮᱞ ᱵᱟᱹᱱᱩᱜᱼᱟ, ᱱᱚᱝᱠᱟ ᱚᱲᱟᱜ ᱵᱟᱢ ᱧᱟᱢ ᱠᱚᱣᱟ᱾ ᱢᱮᱱᱠᱷᱟᱱ ᱟᱵᱚ ᱚᱲᱟᱜ ᱚᱲᱟᱜ ᱫᱚ ᱦᱚᱲ ᱠᱟᱱᱟ ᱵᱚᱱ, ᱥᱟᱹᱨᱤ ᱫᱷᱚᱨᱚᱢ ᱵᱚᱱ ᱞᱟᱹᱭ ᱮᱫᱟ, ᱥᱟᱹᱨᱤ ᱫᱷᱚᱨᱚᱢ ᱵᱚᱱ ᱯᱟᱞᱟᱣ ᱮᱫᱟ, ᱢᱮᱱᱠᱷᱟᱱ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱟᱵᱚ ᱚᱲᱟᱜ ᱨᱮ ᱵᱟᱹᱱᱩᱜ ᱛᱟᱵᱚᱱᱟ᱾ ᱱᱤᱛᱚᱜ ᱱᱚᱣᱟ ᱟᱵᱚ ᱥᱟᱹᱨᱤ ᱨᱮᱱᱟᱜ ᱫᱷᱚᱨᱚᱢ ᱜᱨᱚᱱᱛᱷᱚ ᱡᱩᱫᱤ ᱚᱲᱟᱜ ᱨᱮ ᱛᱟᱦᱮᱱ ᱛᱟᱵᱚᱱᱟ, ᱡᱩᱫᱤ ᱚᱱᱟ ᱵᱮᱯᱟᱨ ᱵᱚᱱ ᱯᱟᱲᱦᱟᱣ ᱠᱮᱭᱟ, ᱵᱟᱲᱟᱭᱟᱵᱚᱱ, ᱛᱟᱦᱚᱞᱮ ᱠᱷᱟᱱ ᱱᱚᱣᱟ ᱨᱮᱱᱟᱜ ᱵᱷᱤᱛᱨᱤ ᱠᱷᱚᱱᱟᱜ ᱜᱮ ᱢᱤᱫᱴᱟᱝ ᱜᱚᱱᱚ ᱪᱮᱛᱚᱱᱟ ᱚᱲᱟᱜ ᱠᱷᱚᱱᱟᱜ, ᱚᱲᱟᱜ ᱥᱚᱝᱥᱟᱨ ᱠᱷᱚᱱᱟᱜ ᱜᱮ ᱛᱮᱭᱟᱨᱚᱜᱼᱟ᱾ ᱢᱤᱫᱴᱟᱝ ᱠᱟᱛᱷᱟ ᱠᱚ ᱞᱟᱹᱭᱟᱠᱚ ᱡᱮ ᱪᱮᱨᱤᱴᱤ ᱵᱤᱜᱤᱱᱥ ᱮᱴ ᱦᱳᱢ, ᱡᱮ ᱚᱲᱟᱜ ᱠᱷᱚᱱᱟᱜ ᱜᱮ ᱟᱵᱚ ᱫᱚ ᱱᱚᱣᱟ ᱫᱷᱟᱹᱨᱛᱤ ᱨᱮᱱᱟᱜ ᱡᱮ ᱥᱤᱥᱤᱨᱡᱚᱱ ᱨᱮᱱᱟᱜ ᱱᱚᱣᱟ ᱱᱟᱯᱟᱭ ᱠᱟᱛᱷᱟ ᱫᱚ ᱚᱲᱟᱜ ᱵᱷᱤᱛᱨᱤ ᱠᱷᱚᱱ ᱜᱮ ᱥᱤᱨᱡᱚᱱᱚᱜᱼᱟ᱾ ᱚᱱᱟ ᱞᱮᱠᱟᱛᱮ ᱟᱵᱚ ᱥᱟᱹᱨᱤ ᱫᱷᱚᱨᱚᱢ ᱵᱚᱱ ᱢᱮᱱ ᱮᱫᱟ, ᱥᱟᱹᱨᱤ ᱫᱷᱚᱨᱚᱢ ᱨᱮ ᱢᱮᱱᱟᱜ ᱵᱚᱱᱟ᱾ ᱟᱵᱚ ᱡᱟᱦᱮᱨ ᱵᱚᱸᱜᱟᱜ ᱠᱟᱱᱟ ᱵᱚᱱ, ᱟᱵᱚ ᱵᱤᱦᱟᱹ ᱵᱟᱯᱞᱟ, ᱞᱚᱠᱛᱟ ᱪᱷᱟᱹᱴᱭᱟᱹᱨ, ᱜᱩᱡᱩᱜ ᱜᱩᱨᱩᱜ, ᱛᱮᱞᱱᱟᱱ ᱵᱷᱟᱸᱰᱟᱱ ᱵᱚᱱ ᱠᱟᱹᱢᱤᱭᱮᱫᱟ᱾ ᱡᱚᱛᱚᱢ ᱥᱟᱹᱨᱤ ᱫᱷᱚᱨᱚᱢ ᱵᱮᱲᱦᱟᱭ ᱨᱮᱜᱮ ᱢᱮᱱᱟᱜ ᱵᱚᱱᱟ᱾ ᱥᱟᱹᱨᱤ ᱫᱷᱚᱨᱚᱢ ᱨᱮᱱᱟᱜ ᱥᱚᱢᱟᱡᱽ ᱵᱮᱵᱚᱥᱛᱷᱟ, ᱢᱟᱹᱡᱷᱤ ᱥᱤᱥᱴᱮᱢ ᱨᱮ ᱢᱮᱱᱟᱜ ᱵᱚᱱᱟ᱾ ᱢᱮᱱᱠᱷᱟᱱ ᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱞᱮᱠᱟᱛᱮ ᱟᱵᱚ ᱡᱚᱢᱥᱤᱢ ᱵᱤᱱᱛᱤ ᱠᱟᱛᱷᱟ ᱚᱲᱟᱜ ᱨᱮ ᱵᱟᱵᱚᱱ ᱜᱟᱞᱚᱪ ᱮᱫᱟ, ᱚᱲᱟᱜ ᱨᱮ ᱯᱩᱛᱷᱤ ᱵᱟᱹᱱᱩᱜ ᱛᱟᱵᱚᱱᱟ᱾ ᱚᱱᱟ ᱞᱮᱠᱟᱛᱮ ᱟᱫᱚ ᱤᱧ ᱢᱮᱱᱟᱹᱧ ᱡᱮ ᱱᱚᱜᱼᱚ ᱱᱟ ᱡᱩᱫᱤ ᱚᱲᱟᱜ ᱨᱮ ᱜᱟᱞᱢᱟᱨᱟᱣ ᱯᱩᱛᱷᱤ ᱛᱟᱦᱮᱱᱟ, ᱡᱮ ᱱᱚᱣᱟ ᱨᱮ ᱪᱮᱫ ᱢᱮᱱᱟᱜᱼᱟ ᱵᱟᱹᱱᱩᱜᱼᱟ, ᱛᱟᱦᱚᱞᱮ ᱠᱷᱟᱱ ᱜᱮ ᱟᱵᱚᱨᱮᱱᱟᱜ ᱥᱟᱱᱟᱢ ᱠᱟᱛᱷᱟ ᱜᱤᱫᱽᱨᱟᱹ ᱯᱤᱫᱽᱨᱟᱹ ᱠᱚ ᱵᱩᱡᱟ, ᱟᱵᱚ ᱵᱚᱱ ᱵᱩᱡᱟ᱾ ᱪᱮᱫᱟᱜ ᱵᱟᱝᱢᱟ ᱟᱵᱚᱣᱟᱜ ᱛᱤᱱᱟᱹᱜ ᱥᱚᱥᱛᱚᱨ ᱨᱮᱱᱟᱜ ᱠᱟᱛᱷᱟ ᱢᱮᱱᱟᱜ ᱫᱚ, ᱟᱵᱚ ᱥᱚᱢᱟᱡᱽ ᱵᱮᱵᱚᱥᱛᱷᱟ ᱢᱮᱱᱟᱜ ᱫᱚ, ᱟᱵᱚ ᱥᱟᱱᱟᱢ ᱜᱮ ᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱮᱲᱦᱟᱭ ᱛᱮᱜᱮ ᱢᱮᱱᱟᱜᱼᱟ᱾ ᱛᱚ ᱚᱱᱟ ᱡᱩᱫᱤ ᱵᱟᱢ ᱵᱟᱲᱟᱭ ᱠᱷᱟᱱ ᱜᱮ, ᱛᱟᱦᱚᱞᱮ ᱦᱟᱹᱱᱤ ᱦᱚᱸ ᱟᱯᱱᱟᱨᱮᱭᱟ, ᱱᱩᱭ ᱦᱚᱸ ᱟᱯᱱᱟᱨᱮᱭᱟ, ᱚᱠᱚᱭ ᱡᱮ ᱤᱧ ᱵᱟᱵᱟ ᱠᱟᱱᱟᱭ, ᱚᱠᱚᱭ ᱡᱮ ᱵᱟᱝ ᱠᱟᱱᱟᱭ, ᱦᱮᱸ ᱥᱮ, ᱪᱤᱞᱤ ᱵᱚᱸᱜᱟ ᱠᱟᱱᱟᱭ, ᱪᱤᱞᱤ ᱵᱚᱸᱜᱟ ᱵᱟᱝ ᱠᱟᱱᱟᱭ, ᱱᱚᱜᱼᱚ ᱱᱟ ᱦᱩᱭᱩᱜᱼᱟ᱾ ᱚᱱᱟᱛᱮ ᱟᱵᱚᱣᱟᱜ ᱚᱲᱟᱜ ᱨᱮ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ, ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱚᱲᱟᱜ ᱨᱮ ᱫᱚᱦᱚ ᱫᱚᱨᱠᱟᱨᱚᱜ ᱠᱟᱱᱟ᱾ ᱱᱚᱣᱟᱛᱮ ᱢᱤᱫᱴᱟᱝ ᱟᱵᱚ ᱜᱚᱱᱚ ᱪᱮᱛᱚᱱᱟ ᱛᱚ, ᱥᱮ ᱜᱤᱫᱽᱨᱟᱹ ᱯᱤᱫᱽᱨᱟᱹ ᱡᱟᱦᱟᱸ ᱱᱤᱛᱚᱜ ᱢᱚᱰᱟᱨᱱ ᱡᱩᱜᱽ ᱨᱮ ᱡᱷᱚᱛᱚ ᱜᱤᱫᱽᱨᱟᱹ ᱠᱚ ᱚᱞᱚᱜ ᱠᱚ ᱯᱟᱲᱦᱟᱜ ᱠᱟᱱᱟ᱾ ᱮᱢᱚᱱ ᱠᱤ ᱡᱟᱦᱟᱸᱭ ᱠᱚ ᱜᱤᱫᱽᱨᱟᱹ ᱠᱚ ᱠᱟᱨᱛᱤᱠ ᱵᱚᱸᱜᱟ ᱠᱚ ᱜᱤᱰᱤᱭᱮᱫ ᱠᱚᱫᱚ, ᱱᱩᱠᱩ ᱡᱷᱚᱛᱚ ᱥᱤᱠᱠᱷᱤᱛᱚ ᱜᱤᱫᱽᱨᱟᱹ ᱠᱟᱱᱟ ᱠᱚ, ᱢᱟᱱᱮ ᱚᱱᱠᱟᱱ ᱤᱥᱠᱩᱞ ᱠᱚᱞᱮᱡᱽ ᱨᱮ ᱯᱟᱲᱦᱟᱜ ᱦᱟᱹᱞᱵᱟᱹᱞᱤᱭᱟᱹ ᱜᱤᱫᱽᱨᱟᱹ ᱠᱟᱱᱟ ᱠᱚ᱾ ᱛᱟᱦᱞᱮ ᱱᱩᱠᱩ ᱡᱩᱫᱤ ᱟᱠᱚ ᱱᱚᱝᱠᱟ ᱫᱷᱚᱨᱚᱢ ᱜᱨᱚᱱᱛᱷᱚ ᱠᱚ ᱯᱟᱲᱦᱟᱣ, ᱚᱲᱟᱜ ᱨᱮᱱ ᱦᱚᱲ ᱠᱚ ᱯᱟᱲᱦᱟᱣ ᱠᱚ ᱧᱮᱞ ᱠᱚᱣᱟ, ᱥᱮ ᱱᱚᱣᱟ ᱨᱮᱱᱟᱜ ᱠᱟᱛᱷᱟ ᱠᱚ ᱜᱟᱞᱚᱪᱟ, ᱛᱟᱦᱚᱞᱮ ᱠᱷᱟᱱ ᱫᱚ ᱱᱚᱣᱟ ᱥᱚᱪᱮᱛᱚᱱᱚᱛᱟ ᱦᱤᱡᱩᱜ ᱢᱮᱱᱛᱮ ᱤᱧ ᱟᱥ ᱢᱮᱱᱟᱜ ᱛᱤᱧᱟᱹ᱾ ᱟᱸᱡᱚᱢ ᱠᱮᱫᱟ ᱵᱚᱱ ᱜᱩᱨᱩ ᱵᱟᱵᱟ ᱡᱟᱦᱟᱸ ᱠᱚ ᱠᱟᱛᱷᱟ ᱠᱚᱭ ᱞᱟᱹᱭ ᱥᱚᱫᱚᱨ ᱠᱮᱫᱟᱭ, ᱠᱟᱛᱷᱟ ᱫᱚ ᱱᱚᱝᱠᱟ ᱠᱟᱱᱟ, ᱟᱹᱫᱤᱵᱟᱹᱥᱤ ᱥᱚᱛᱛᱟ, ᱡᱟᱦᱟᱸ ᱱᱤᱡ ᱥᱚᱛᱛᱟ ᱢᱮᱱᱟᱜ ᱛᱟᱢᱟ, ᱡᱮᱢᱚᱱ ᱯᱩᱡᱟᱹ ᱵᱟᱹᱱᱩᱜ ᱛᱟᱵᱚᱱᱟ, ᱛᱮᱦᱮᱧ ᱡᱩᱫᱤ ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱜᱚᱦᱚᱲ ᱟᱹᱜᱩ ᱠᱟᱛᱮ ᱦᱟᱯᱮᱱ ᱫᱤᱱ ᱟᱹᱫᱤᱵᱟᱹᱥᱤ ᱥᱚᱛᱛᱟ ᱟᱫᱚᱜ ᱛᱟᱵᱚᱱᱟ᱾ ᱱᱤᱭᱟᱹ ᱠᱚ ᱤᱫᱤ ᱜᱟᱹᱦᱤᱨ ᱜᱮ ᱟᱞᱳᱪᱚᱱᱟ ᱥᱮ ᱜᱟᱹᱦᱤᱨ ᱩᱭᱦᱟᱹᱨ ᱫᱚᱨᱠᱟᱨᱚᱜ ᱠᱟᱱᱟ᱾ ᱟᱨᱦᱚᱸ ᱡᱮᱴᱟ ᱜᱩᱨᱩ ᱵᱟᱵᱟ ᱥᱟᱶᱛᱮ ᱥᱟᱢᱟᱡᱤᱠ ᱥᱚᱝᱜᱚᱴᱷᱚᱱ ᱠᱚ ᱥᱮ ᱢᱟᱹᱡᱷᱤ ᱢᱟᱯᱟᱡᱷᱤ ᱢᱚᱬᱮ ᱠᱚ ᱢᱟᱯᱟᱡᱷᱤ ᱡᱟᱦᱟᱸᱭ ᱠᱚ ᱢᱮᱱᱟᱜ ᱠᱚ ᱛᱟᱵᱚᱱᱟ, ᱱᱩᱠᱩ ᱱᱤᱭᱟᱹ ᱩᱭᱦᱟᱹᱨ ᱞᱟᱹᱠᱛᱤ ᱠᱟᱱ ᱛᱟᱵᱚᱱᱟ᱾ ᱟᱛᱳ ᱨᱮ ᱢᱤᱴᱤᱝ ᱫᱚᱦᱚ ᱫᱚᱨᱠᱟᱨ, ᱟᱨᱦᱚᱸ ᱢᱟᱭᱠᱤᱝ ᱥᱚᱢᱟᱡᱽ ᱥᱮᱵᱤ ᱦᱤᱥᱟᱹᱵ ᱛᱮ ᱠᱟᱹᱢᱤ ᱫᱚᱨᱠᱟᱨᱚᱜ ᱠᱟᱱ ᱛᱟᱵᱚᱱᱟ᱾ ᱟᱸᱡᱚᱢ ᱠᱮᱫᱟ ᱵᱚᱱ ᱛᱮᱦᱮᱧ ᱫᱚ ᱠᱟᱨᱛᱤᱠ ᱯᱩᱡᱟᱹ ᱤᱫᱤ ᱠᱟᱛᱮ, ᱱᱤᱭᱟᱹ ᱫᱚ ᱵᱟᱝ ᱡᱚᱛᱷᱟᱛ ᱠᱟᱱᱟ, ᱱᱤᱭᱟᱹ ᱫᱚ ᱵᱟᱵᱚ ᱠᱚᱨᱟᱣᱟ᱾ ᱱᱤᱭᱟᱹ ᱜᱮ ᱟᱨᱫᱟᱥ ᱥᱟᱱᱛᱟᱲᱤ ᱴᱩᱰᱮ ᱠᱷᱚᱱ ᱛᱟᱦᱮᱱᱟ᱾ ᱱᱤᱭᱟᱹ ᱤᱫᱤ ᱠᱟᱛᱮ ᱜᱩᱨᱩ ᱵᱟᱵᱟᱧ ᱧᱟᱢ ᱠᱟᱫᱮᱭᱟ᱾ ᱜᱩᱨᱩ ᱵᱟᱵᱟ, ᱟᱹᱰᱤ ᱟᱹᱰᱤ ᱥᱟᱨᱦᱟᱣ ᱱᱤᱭᱟᱹ ᱵᱟᱭᱤᱴ ᱮᱢ ᱞᱟᱹᱜᱤᱫ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱢᱟ ᱛᱟᱦᱚᱞᱮ ᱥᱟᱱᱟᱢ ᱠᱚ ᱡᱚᱦᱟᱨ ᱜᱮ᱾